ᱦᱮᱸ ᱭᱳ᱾ ᱦᱟᱸ, ᱢᱟᱛᱚᱢ ᱵᱟᱲᱟᱭ ᱜᱮᱭᱟ ᱭᱳ, ᱛᱮᱦᱮᱧ ᱱᱩᱭ ᱥᱤᱞᱤ ᱥᱟᱶ ᱵᱟᱯᱞᱟ ᱠᱟᱛᱮ ᱟᱭᱢᱟ ᱥᱮᱨᱢᱟ ᱦᱩᱭᱮᱱ ᱜᱮᱭᱟ, ᱢᱮᱱᱠᱷᱟᱱ ᱛᱮᱦᱮᱧ ᱦᱟᱹᱵᱤᱡ ᱛᱮᱦᱚᱸ ᱜᱤᱫᱟᱹᱨ ᱯᱤᱫᱟᱹᱨ ᱢᱮᱫᱦᱟ ᱜᱮ ᱵᱟᱹᱧ ᱧᱮᱞ ᱧᱟᱢ ᱠᱟᱜᱼᱟ ᱭᱳ᱾ ᱚᱱᱟᱛᱮ ᱤᱧᱟᱜ ᱢᱮᱱ, ᱱᱩᱭ ᱵᱟᱹᱦᱩ ᱫᱚ ᱟᱫᱚ ᱵᱟᱹᱧ ᱫᱚᱦᱚᱭᱟ ᱭᱳ, ᱟᱫᱚ ᱵᱟᱹᱧ ᱫᱚᱦᱚᱭᱟ᱾ ᱵᱮᱴᱟ, ᱭᱳ᱾ ᱩᱱᱟᱹᱜ ᱫᱤᱱ ᱦᱩᱭᱩᱜ ᱠᱟᱱᱟ, ᱩᱠᱩᱨ ᱱᱚᱣᱟ ᱠᱟᱛᱷᱟ ᱢᱟ ᱢᱤᱫ ᱫᱤᱱ ᱦᱚᱸ ᱵᱟᱢ ᱞᱟᱹᱭ ᱟᱠᱟᱫᱤᱧ ᱫᱚ᱾ ᱪᱤᱠᱟᱹᱛᱤᱧ ᱞᱟᱹᱭ ᱟᱢᱟ ᱭᱳ? ᱦᱮᱸ, ᱞᱟᱡᱟᱣ ᱛᱮᱜᱮ ᱱᱚᱣᱟ ᱠᱟᱛᱷᱟ ᱫᱚ ᱵᱟᱹᱧ ᱞᱟᱹᱭ ᱠᱮᱫ ᱢᱮᱭᱟ ᱭᱳ᱾ ᱵᱮᱴᱟ, ᱭᱳ᱾ ᱞᱟᱡᱟᱣ ᱞᱮᱱᱠᱷᱟᱱ ᱪᱤᱠᱟᱹᱛᱮ ᱜᱟᱱᱚᱜᱼᱟ? ᱭᱳ᱾ ᱤᱧ ᱫᱚᱧ ᱟᱢ ᱟᱭᱳ ᱠᱟᱱᱟ᱾ ᱭᱳ᱾ ᱟᱨ ᱱᱚᱣᱟ ᱞᱟᱹᱜᱤᱫ ᱛᱮᱢᱟ ᱰᱟᱠᱛᱟᱨ ᱢᱮᱱᱟᱜ ᱠᱚᱣᱟ᱾ ᱭᱳ᱾ ᱥᱟᱱᱟᱢ ᱰᱟᱠᱛᱟᱨ ᱚᱲᱟᱜ ᱤᱧ ᱟᱥᱮᱱ ᱠᱮᱫᱮᱭᱟ, ᱢᱮᱱᱠᱷᱟᱱ ᱡᱚᱛᱚ ᱰᱟᱠᱛᱟᱨ ᱢᱤᱫᱴᱟᱝ ᱠᱟᱛᱷᱟ ᱜᱮᱠᱚ ᱢᱮᱛᱟᱫᱤᱧᱟ᱾ ᱚᱱᱟ ᱠᱚ ᱩᱭᱦᱟᱹᱨ ᱵᱷᱟᱵᱽᱱᱟ ᱠᱟᱛᱮ ᱜᱮ ᱱᱚᱣᱟ ᱥᱤᱫᱽᱫᱷᱟᱱᱛᱚ ᱫᱚᱧ ᱦᱟᱛᱟᱣ ᱠᱟᱜᱼᱟ ᱭᱳ, ᱱᱚᱣᱟ ᱟᱵᱚ ᱚᱲᱟᱜ ᱨᱮᱱᱟᱜ ᱢᱟᱱ ᱥᱚᱱᱢᱟᱱ ᱵᱟᱧᱪᱟᱣ ᱛᱟᱦᱮᱱ ᱠᱷᱟᱹᱛᱤᱨ ᱛᱮ᱾ ᱦᱳᱭ᱾ ᱵᱮᱴᱟ, ᱟᱵᱚ ᱟᱛᱳ ᱨᱮ ᱟᱵᱚᱣᱟᱜ ᱧᱩᱛᱩᱢ ᱢᱮᱱᱟᱜᱼᱟ᱾ ᱦᱮᱭᱳ᱾ ᱟᱹᱠᱤᱞᱟᱱ ᱦᱚᱲ ᱦᱩᱭ ᱠᱟᱛᱮ ᱦᱚᱸ ᱡᱩᱫᱤ ᱚᱵᱩᱡᱽ ᱞᱮᱠᱟᱢ ᱠᱟᱹᱢᱤᱭᱟ, ᱦᱮᱭᱳ᱾ ᱛᱚᱵᱮ ᱠᱷᱟᱱ ᱪᱤᱠᱟᱹᱛᱮ ᱜᱟᱱᱚᱜᱼᱟ ᱵᱮᱴᱟ? ᱦᱮᱭᱳ᱾ ᱟᱵᱚᱣᱟᱜ ᱧᱩᱢ ᱧᱩᱛᱩᱢ ᱥᱟᱹᱢᱩᱫ ᱨᱮ ᱰᱩᱵᱩᱡᱚᱜᱼᱟ ᱵᱮᱴᱟ᱾ ᱦᱮᱭᱳ᱾ ᱢᱟᱱ ᱥᱚᱱᱢᱟᱱ ᱰᱩᱵᱩᱡ ᱠᱷᱟᱱ ᱰᱩᱵᱩᱡ ᱦᱚᱪᱚᱣᱟᱱ ᱭᱳ, ᱰᱩᱵᱩᱡ ᱠᱷᱟᱱ ᱰᱩᱵᱩᱡ ᱦᱚᱪᱚᱣᱟᱱ᱾ ᱟᱨ ᱩᱱᱟᱹᱜ ᱜᱮ ᱡᱩᱫᱤ ᱢᱟᱱ ᱥᱚᱱᱢᱟᱱ ᱨᱮᱱᱟᱜ ᱠᱟᱛᱷᱟ ᱵᱚᱱ ᱩᱭᱦᱟᱹᱨᱚᱜ ᱠᱟᱱᱟ, ᱮᱸᱰᱮᱠᱷᱟᱱ ᱤᱧᱟᱹᱜ ᱠᱟᱛᱷᱟ ᱟᱸᱡᱚᱢ ᱢᱮ ᱭᱳ᱾ ᱱᱚᱣᱟ ᱚᱲᱟᱜ ᱨᱮ ᱡᱩᱫᱤ ᱥᱤᱞᱤ ᱛᱟᱦᱮᱱᱟᱭ, ᱮᱸᱰᱮᱠᱷᱟᱱ ᱤᱧ ᱫᱚ ᱤᱧᱟᱹᱜ ᱡᱤᱣᱤ ᱜᱮ ᱵᱟᱹᱧ ᱫᱚᱦᱚᱭᱟ, ᱡᱤᱣᱤ ᱜᱮ ᱵᱟᱹᱧ ᱫᱚᱦᱚᱭᱟ᱾ ᱚᱱᱠᱟᱱ ᱠᱟᱛᱷᱟ ᱫᱚ ᱵᱟᱠᱚ ᱢᱮᱱᱟ ᱵᱮᱴᱟ᱾ ᱟᱢᱟᱜ ᱥᱩᱠ ᱞᱟᱹᱜᱤᱫ ᱤᱧ ᱟᱢᱟᱜ ᱡᱚᱛᱚ ᱠᱟᱛᱷᱟ ᱨᱮ ᱨᱮᱵᱮᱱ ᱢᱤᱱᱟᱹᱧᱟ᱾ ᱦᱮᱭᱳ᱾ ᱵᱮᱴᱟ, ᱦᱮᱭᱳ᱾ ᱡᱟᱦᱟᱸ ᱜᱮ ᱱᱟᱯᱟᱭᱮᱢ ᱢᱚᱱᱮᱭᱟ, ᱚᱱᱟ ᱜᱮ ᱠᱟᱹᱢᱤ ᱢᱮ ᱵᱮᱴᱟ, ᱚᱱᱟ ᱜᱮ ᱠᱟᱹᱢᱤ ᱢᱮ᱾ ᱦᱮᱞᱳ, ᱦᱮᱸ ᱫᱟᱫᱟ, ᱞᱟᱹᱭ ᱢᱮ᱾ ᱦᱮᱸ ᱵᱤᱴᱤ, ᱢᱮᱱᱮᱫᱟᱹᱧ ᱟᱢ ᱫᱚ ᱚᱠᱟᱨᱮ ᱢᱮᱱᱟᱜ ᱢᱮᱛᱮ? ᱚ, ᱟᱨ ᱡᱟᱶᱟᱭ ᱫᱚ ᱚᱲᱟᱜ ᱨᱮ ᱢᱮᱱᱟᱭᱟ ᱥᱮ ᱵᱟᱹᱱᱩᱭᱟ? ᱟᱪᱪᱷᱟ, ᱟᱪᱪᱷᱟ, ᱴᱷᱤᱠᱟᱹᱱ ᱜᱮᱭᱟ ᱵᱤᱴᱤ, ᱡᱟᱶᱟᱭ ᱞᱟᱹᱭᱟᱭ ᱢᱮ, ᱫᱟᱫᱟᱭ ᱯᱷᱳᱱ ᱞᱮᱜᱼᱟ᱾ ᱢᱟ ᱛᱚᱵᱮᱧ ᱫᱚᱦᱚᱭᱮᱜᱼᱟ, ᱦᱳᱭ ᱥᱮ? ᱦᱳᱭ, ᱢᱟ ᱛᱚᱵᱮ ᱫᱚᱦᱚᱭᱮᱫ ᱟᱹᱧ᱾ ᱥᱤᱞᱤ, ᱟᱨ ᱢᱤᱫ ᱫᱤᱱ ᱜᱮ ᱢᱮᱱ ᱠᱟᱱ ᱢᱮᱥᱮ, ᱤᱧ ᱫᱚ ᱚᱱᱟ ᱯᱩᱴᱩᱞ ᱠᱚᱫᱚ ᱢᱚᱴᱷᱮ ᱢᱚᱴᱷᱮ ᱵᱟᱹᱧ ᱠᱩᱥᱤᱭᱟᱜᱼᱟ᱾ ᱤᱧᱟᱹᱜ ᱠᱟᱛᱷᱟ ᱛᱮ ᱡᱟᱹᱱᱤᱡ ᱟᱢᱟᱜ ᱚᱱᱟ ᱞᱩᱛᱩᱨ ᱠᱤᱱ ᱫᱚ ᱵᱟᱝ ᱦᱩᱨᱤᱫ ᱠᱟᱱᱟ ᱵᱟᱝ? ᱦᱮᱸ ᱜᱚ, ᱫᱟᱫᱟᱭ ᱯᱷᱳᱱ ᱞᱮᱫᱟ, ᱫᱟᱫᱟ ᱥᱟᱶ ᱛᱮᱜᱮ ᱨᱚᱯᱚᱲᱚᱜ ᱠᱟᱱᱟ᱾ ᱟᱫᱚ ᱪᱮᱫ ᱮ ᱢᱮᱛᱟᱫ ᱢᱮᱭᱟ? ᱵᱩᱜᱤ ᱵᱟᱹᱲᱤᱡ ᱜᱮᱞᱮ ᱨᱚᱯᱚᱲ ᱮᱱᱟ᱾ ᱥᱤᱞᱤ, ᱟᱨ ᱡᱩᱫᱤ ᱥᱟᱹᱨᱤ ᱜᱮ ᱫᱟᱫᱟᱢ ᱛᱟᱢᱮ ᱯᱷᱳᱱ ᱞᱮᱫᱟ, ᱮᱸᱰᱮᱠᱷᱟᱱ ᱪᱮᱫᱟᱜ? ᱤᱧ ᱥᱟᱢᱟᱝ ᱨᱮ ᱵᱟᱝ ᱨᱚᱯᱚᱲ ᱠᱟᱛᱮ ᱫᱟᱫᱟ ᱱᱟᱝ ᱨᱮᱫᱚᱢ ᱨᱚᱯᱚᱲ ᱠᱟᱱ ᱛᱟᱦᱮᱸᱫ᱾ ᱱᱚᱣᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱥᱤᱞᱤ, ᱟᱢ ᱫᱟᱫᱟ ᱧᱩᱛᱩᱢ ᱛᱮ ᱦᱟᱱᱟ ᱱᱚᱣᱟ ᱟᱞᱚᱢ ᱰᱷᱮᱥᱱᱟᱭ ᱢᱮᱛᱟᱢ ᱠᱟᱱᱟᱭ᱾ ᱪᱤᱛᱟᱹ? ᱦᱚᱸ, ᱦᱚᱸ, ᱟᱨᱮ ᱱᱟᱦᱟᱜ ᱡᱩᱜᱽ ᱨᱮᱱ ᱵᱟᱹᱦᱩ ᱮᱨᱟ ᱫᱚ ᱵᱮᱥ ᱴᱷᱤᱠ ᱤᱧ ᱪᱤᱱᱦᱟᱹᱣ ᱠᱟᱫ ᱯᱮᱭᱟ᱾ ᱪᱤᱛᱟᱹ? ᱚᱲᱟᱜ ᱨᱮ ᱦᱮᱨᱮᱞ ᱛᱟᱦᱮᱸ ᱛᱩᱞᱩᱡ ᱮᱴᱟᱜ ᱦᱮᱨᱮᱞ ᱦᱚᱸᱯᱮ ᱛᱟᱞᱟ ᱚᱲᱟᱜ ᱠᱮᱫ ᱠᱚᱜᱮᱭᱟ᱾ ᱪᱤᱛᱟᱹ? ᱦᱚᱸ, ᱦᱚᱸ᱾ ᱰᱷᱮᱨ ᱫᱚ, ᱤᱧ ᱫᱚ ᱟᱢᱤᱡ ᱦᱚᱲ ᱠᱟᱱ ᱜᱤᱭᱟᱹᱧ᱾ ᱪᱮᱫ ᱠᱚᱫᱚ ᱦᱤᱱᱟᱹ ᱱᱤᱭᱟᱹ ᱵᱟᱨᱚ ᱥᱚᱛᱨᱚᱢ ᱨᱚᱲᱤᱧ ᱠᱟᱱᱟ? ᱚᱱᱟ ᱜᱮ ᱡᱩᱫᱤ ᱞᱟᱦᱟ ᱠᱷᱚᱱ ᱵᱟᱲᱟᱭ ᱛᱟᱦᱮᱸ ᱠᱟᱱ ᱛᱟᱢᱟ, ᱛᱚᱵᱮ ᱠᱷᱟᱱ ᱪᱮᱫᱟᱜ ᱮᱢ ᱵᱟᱯᱞᱟ ᱠᱤᱫᱤᱧᱟ ᱜᱚ? ᱤᱧ ᱵᱟᱯᱞᱟ ᱠᱟᱛᱮ ᱟᱢᱟᱜ ᱥᱩᱠ ᱥᱚᱝᱥᱟᱨ ᱚᱥᱟᱱᱛᱤ ᱥᱟᱸᱜᱷᱟᱨᱟᱢ ᱠᱟᱱᱟ᱾ ᱟᱨ ᱡᱟᱦᱟᱸᱭᱮᱢ ᱵᱟᱯᱞᱟ ᱞᱮᱠᱷᱟᱱ ᱥᱩᱠ ᱥᱟᱶᱟᱨᱮᱢ ᱧᱟᱢ ᱠᱮᱭᱟ ᱜᱚ, ᱩᱱᱤ ᱜᱮᱢ ᱵᱟᱯᱞᱟ ᱠᱮᱭᱟ᱾ ᱥᱤᱞᱤ, ᱢᱚᱪᱟ ᱪᱮᱛᱟᱱ ᱟᱞᱚᱢ ᱢᱚᱪᱟ ᱢᱮᱛᱟᱢ ᱠᱟᱹᱱᱟᱹᱧ᱾ ᱟᱨᱮ, ᱥᱮᱫᱟᱭ ᱫᱩᱞᱟᱹᱲᱤᱭᱟᱹ ᱪᱮᱛᱟᱱ ᱡᱩᱫᱤ ᱩᱱᱟᱹᱜ ᱜᱮ ᱫᱩᱞᱟᱹᱲ ᱜᱚᱦᱚᱲᱚᱜ ᱠᱟᱱ ᱛᱟᱢᱟ, ᱮᱸᱰᱮᱠᱷᱟᱱ ᱫᱟᱫᱟ ᱟᱢ ᱛᱚᱢᱮ ᱢᱮᱛᱟᱭ ᱠᱟᱱ ᱛᱚ, ᱩᱱᱤ ᱥᱟᱶᱜᱮ ᱵᱟᱯᱞᱟ ᱪᱷᱤᱰᱟᱹᱣ ᱠᱟᱜ ᱯᱮ ᱦᱩᱱᱟᱹᱝ᱾ ᱪᱮᱫ ᱠᱚᱫᱚ ᱦᱤᱱᱟᱹ ᱱᱤᱭᱟᱹᱢ ᱫᱚᱥ ᱟᱹᱪᱩᱨᱤᱧ ᱠᱟᱱᱟ ᱜᱚ? ᱚᱱᱟ ᱜᱮ ᱡᱩᱫᱤ ᱵᱟᱢ ᱠᱩᱥᱤᱭᱟᱹᱧ ᱠᱟᱱᱟ, ᱟᱛᱳ ᱢᱚᱬᱮ ᱦᱚᱲ ᱢᱟᱹᱡᱷᱤ ᱢᱟᱯᱟᱡᱷᱤ ᱦᱚᱦᱚ ᱠᱟᱛᱮ ᱤᱧᱟᱹᱜ ᱫᱟᱭ ᱫᱚ ᱥᱟᱞᱟ ᱜᱚᱴᱟ ᱠᱟᱛᱮ ᱤᱧ ᱫᱚ ᱤᱧᱟᱹᱜ ᱟᱭᱳ ᱵᱟᱵᱟ ᱚᱲᱟᱜ ᱛᱮ ᱤᱫᱤ ᱦᱚᱴᱚ ᱠᱟᱹᱧ ᱢᱮ ᱜᱚ᱾ ᱦᱮᱸ, ᱛᱮ ᱟᱸᱡᱚᱢ ᱢᱮ᱾ ᱤᱫᱤ ᱦᱚᱴᱚ ᱠᱟᱹᱧ ᱢᱮ᱾ ᱤᱧ ᱫᱚ ᱟᱢ ᱫᱚ ᱤᱫᱤ ᱦᱚᱸ ᱵᱟᱹᱧ ᱤᱫᱤ ᱦᱚᱴᱚ ᱠᱟᱢᱟ, ᱫᱚᱦᱚ ᱦᱚᱸ ᱵᱟᱹᱧ ᱫᱚᱦᱚ ᱢᱮᱭᱟ᱾ ᱤᱧ ᱫᱚ ᱟᱢᱤᱧ ᱦᱤᱨᱠᱷᱟᱹᱣᱟᱢᱟ, ᱤᱧ ᱫᱚ ᱟᱢᱤᱧ ᱟᱹᱲᱤᱥᱟᱢᱟ᱾ ᱚᱱᱟᱛᱮ ᱟᱢ ᱫᱚ ᱟᱢ ᱛᱮᱜᱮ ᱱᱚᱣᱟ ᱚᱲᱟᱜ ᱠᱷᱚᱱ ᱩᱴᱷᱟᱹᱣ ᱡᱚᱝᱚᱜ ᱢᱮ᱾ ᱟᱨ ᱚᱱᱟ ᱦᱚᱸ ᱡᱩᱫᱤ ᱵᱟᱢ ᱫᱟᱲᱮᱭᱟᱜᱼᱟ, ᱮᱸᱰᱮᱠᱷᱟᱱ ᱱᱚᱛᱮ ᱦᱤᱡᱩᱜ ᱢᱮ᱾ ᱫᱩᱞ ᱫᱟᱠᱟ ᱫᱩᱞ ᱫᱟᱜ ᱢᱟᱹᱰᱤ ᱡᱚᱢ ᱧᱩ ᱠᱟᱛᱮ ᱢᱮᱨᱚᱢ ᱜᱚᱲᱚᱢ ᱡᱟᱹᱯᱤᱫ ᱠᱟᱜ ᱠᱟᱹᱲᱢᱤ ᱠᱩᱲᱤ ᱞᱮᱠᱟ ᱵᱩᱡᱷᱟᱹᱣ᱾ ᱪᱟᱸᱫᱚ ᱵᱚᱸᱜᱟ, ᱪᱮᱫ ᱤᱧ ᱠᱟᱹᱭ ᱞᱮᱫ ᱛᱮ ᱱᱩᱱ ᱢᱟᱨᱟᱝ ᱫᱩᱠ ᱮᱢ ᱥᱟᱢᱟᱝ ᱟᱹᱫᱤᱧᱟ? ᱪᱟᱸᱫᱚ ᱵᱚᱸᱜᱟ, ᱦᱮᱸ ᱜᱚ, ᱡᱟᱦᱟᱸ ᱛᱤᱱᱟᱹᱜ ᱦᱟᱨᱠᱮᱛ ᱥᱟᱥᱮᱛ ᱨᱮᱦᱚᱸ ᱱᱚᱣᱟ ᱚᱲᱟᱜ ᱵᱟᱠᱷᱳᱞ ᱠᱷᱚᱱ ᱫᱚ ᱵᱟᱹᱧ ᱚᱰᱚᱠᱚᱜᱼᱟ ᱜᱚ, ᱵᱟᱹᱧ ᱚᱰᱚᱠᱚᱜᱼᱟ᱾ ᱱᱚᱣᱟ ᱵᱤᱪᱷᱱᱟᱹ ᱨᱮᱢ ᱥᱟᱸᱰᱟᱝ ᱠᱚᱜᱼᱟ᱾ ᱠᱟᱹᱢᱤ ᱟᱹᱪᱩ ᱞᱮᱢ ᱠᱷᱟᱱ ᱢᱮᱫ ᱫᱟᱜ ᱜᱮ ᱞᱟᱦᱟᱜ ᱛᱟᱢᱟ᱾ ᱦᱮᱸ ᱫᱟᱱᱟ, ᱪᱮᱫ ᱚᱱᱠᱟ ᱫᱚᱢ ᱯᱩᱥᱩᱫ ᱯᱩᱥᱩᱫᱚᱜ ᱠᱟᱱᱟ? ᱡᱚᱜ ᱠᱚᱫᱚᱢ ᱥᱟᱹᱛ ᱠᱮᱫᱟ? ᱪᱷᱟᱴᱠᱟ ᱵᱟᱹᱜᱤ ᱢᱮᱱᱟᱜ ᱠᱟᱫᱟ, ᱚᱲᱟᱜ ᱠᱚᱫᱚ ᱞᱤᱧ ᱡᱚᱜ ᱥᱟᱹᱛ ᱠᱟᱫᱟ ᱨᱟᱪᱟ ᱠᱚ᱾ ᱦᱮᱸ ᱫᱟᱱᱟ, ᱪᱮᱫ ᱚᱱᱠᱟ ᱫᱚ ᱛᱟᱨᱟ ᱛᱚᱯᱨᱟᱢ ᱡᱚᱜ ᱮᱫᱟ? ᱡᱚᱡᱚᱜ ᱵᱟᱢ ᱵᱟᱲᱟᱭᱟ? ᱡᱚᱡᱚᱜ ᱵᱟᱢ ᱵᱟᱲᱟᱭᱟ? ᱱᱚᱝᱠᱟ ᱡᱚᱜ ᱢᱮ, ᱱᱚᱝᱠᱟ᱾ ᱱᱤᱛ ᱦᱚᱸ ᱱᱚᱣᱟ ᱠᱟᱹᱢᱤ ᱵᱟᱢ ᱥᱮᱬᱟ ᱞᱮᱫᱟ? ᱟᱨ ᱦᱚᱨᱟᱥᱤ ᱵᱟᱜᱟᱣ ᱫᱚ ᱚᱠᱚᱭᱮ ᱥᱮᱬᱟ ᱟᱠᱟᱫ ᱢᱮᱛᱮ? ᱜᱟᱹᱭ ᱰᱟᱦᱟᱨ ᱞᱮᱠᱟ ᱰᱟᱜ ᱰᱟᱜ ᱦᱚᱨᱟᱥᱤᱢ ᱵᱟᱜᱟᱣ ᱟᱠᱟᱫ ᱫᱚ? ᱦᱮᱸ ᱫᱟᱱᱟ, ᱛᱷᱟᱹᱨᱤ ᱵᱟᱹᱴᱤ ᱠᱚᱫᱚᱢ ᱜᱟᱥᱟᱣ ᱠᱮᱫᱟ? ᱛᱤᱨᱮᱢ ᱜᱟᱥᱟᱣᱟ? ᱜᱟᱥᱟᱣ ᱞᱮᱠᱷᱟᱱ ᱜᱮ ᱱᱤᱛ ᱜᱮ ᱛᱷᱟᱹᱨᱤ ᱵᱟᱹᱴᱤ ᱴᱩᱠᱩᱡ ᱠᱚᱲᱟ ᱥᱟᱯᱷᱟ ᱠᱟᱛᱮ ᱫᱟᱠᱟ ᱞᱮ ᱪᱚᱸᱫᱟ ᱜᱚᱫᱟ ᱭᱳ᱾ ᱠᱟᱹᱢᱤ ᱠᱟᱛᱮ ᱫᱮᱠᱷᱟᱣᱟᱹᱧ ᱢᱮ᱾ ᱢᱚᱪᱟᱛᱮ ᱢᱮᱱ ᱫᱚ ᱟᱹᱰᱤ ᱟᱞᱜᱟ ᱜᱮᱭᱟ᱾ ᱟᱢ ᱡᱮ ᱦᱤᱞᱳᱜ ᱠᱷᱚᱱ ᱱᱚᱣᱟ ᱚᱲᱟᱜ ᱛᱮ ᱵᱟᱹᱦᱩ ᱠᱤᱢᱤᱱ ᱨᱩᱯ ᱛᱮᱢ ᱦᱮᱡ ᱟᱠᱟᱱᱟ, ᱮᱱ ᱦᱤᱞᱳᱜ ᱠᱷᱚᱱ ᱥᱚᱢᱚᱭ ᱨᱮ ᱡᱚᱢ ᱧᱩ ᱵᱟᱝ ᱛᱮ ᱨᱮᱸᱜᱮᱡ ᱛᱮ ᱦᱚᱲᱢᱚ ᱥᱟᱱᱟᱢ ᱩᱥᱩᱫ ᱪᱟᱵᱟᱭᱮᱱ ᱛᱤᱧᱟᱹ᱾ ᱟᱨ ᱛᱤ ᱨᱮᱦᱚᱸ ᱱᱚᱣᱟ ᱚᱲᱟᱜ ᱫᱩᱣᱟᱹᱨ ᱥᱟᱯᱷᱟ ᱥᱟᱹᱯᱷᱤ ᱜᱮ ᱵᱟᱹᱧ ᱧᱮᱞ ᱞᱮᱫᱟ᱾ ᱟᱢ ᱵᱟᱢ ᱛᱟᱦᱮᱸ ᱠᱟᱱᱟ, ᱱᱚᱣᱟ ᱚᱲᱟᱜ ᱫᱩᱣᱟᱹᱨ ᱥᱟᱯᱷᱟ ᱥᱟᱹᱯᱷᱤ ᱛᱟᱦᱮᱸ ᱠᱟᱱᱟ, ᱱᱩᱱᱟᱹᱜ ᱚᱸᱡᱽᱨᱟ ᱫᱚ ᱵᱟᱝ ᱛᱟᱦᱮᱸ ᱠᱟᱱᱟ᱾ ᱭᱳ ᱜᱚ, ᱟᱹᱞᱤᱧ ᱢᱟ ᱛᱚ ᱵᱷᱳᱨ ᱠᱷᱚᱱ ᱠᱟᱹᱢᱤ ᱠᱟᱜ ᱵᱷᱮᱫ ᱨᱮᱜᱮ ᱢᱮᱱᱟᱜ ᱠᱟᱜ ᱞᱤᱧᱟ ᱭᱳ᱾ ᱠᱩᱞᱤ ᱦᱩᱭᱩᱜ ᱛᱮ, ᱚᱱᱠᱟ ᱡᱟᱦᱟᱸ ᱛᱤᱱᱟᱹᱜ ᱜᱮ ᱵᱚᱠᱟᱭ ᱠᱟᱱᱟ᱾ ᱧᱮᱞᱮ ᱢᱮ ᱵᱮᱴᱟ, ᱧᱮᱞᱮ ᱢᱮ᱾ ᱪᱮᱫ ᱞᱮᱠᱟᱭ ᱫᱷᱚᱢᱠᱟᱣᱤᱧ ᱠᱟᱱᱟ᱾ ᱭᱳ᱾ ᱤᱧ ᱫᱚ ᱵᱟᱝ ᱩᱨᱩᱢ ᱦᱚᱲ ᱞᱮᱠᱟ ᱨᱚᱲ ᱢᱟᱸᱜᱟᱞᱤᱧ ᱠᱟᱱᱟ ᱵᱮᱴᱟ᱾ ᱟᱨᱮ ᱪᱮᱫ ᱪᱤᱠᱟᱹ ᱟᱠᱟᱱᱟ ᱭᱳ? ᱵᱮᱴᱟ᱾ ᱢᱟ ᱞᱟᱹᱭ ᱢᱮ, ᱪᱮᱫ ᱪᱤᱠᱟᱹ ᱟᱠᱟᱱᱟ? ᱵᱮᱴᱟ, ᱟᱢ ᱫᱚ ᱚᱲᱟᱜ ᱨᱮ ᱵᱟᱢ ᱛᱟᱦᱮᱱᱟ᱾ ᱧᱮᱞᱮ ᱢᱮ, ᱪᱮᱫ ᱞᱮᱠᱟᱭ ᱫᱟᱞ ᱟᱠᱟᱫᱤᱧᱟ᱾ ᱪᱮᱫ ᱫᱟᱞ ᱟᱠᱟᱫ ᱢᱮᱭᱟ? ᱦᱚᱸ ᱵᱮᱴᱟ᱾ ᱩᱱᱟᱹᱜ ᱛᱮ ᱥᱟᱦᱚᱥ? ᱵᱮᱴᱟ, ᱨᱟᱪᱟ ᱡᱚᱡᱚᱜ ᱤᱧ ᱢᱮᱛᱟᱫᱮ ᱠᱷᱟᱱ ᱡᱚᱱᱚᱜ ᱛᱮ ᱫᱟᱞ ᱠᱤᱫᱤᱧᱟ᱾ ᱟᱨ ᱟᱯᱟ ᱵᱟᱨᱮ ᱛᱚᱞᱚᱵ ᱠᱟᱛᱷᱟᱧ ᱢᱮᱛᱟᱫᱮ ᱠᱷᱟᱱ 14 ᱜᱩᱥᱴᱤ ᱩᱠᱷᱲᱟᱹᱣ ᱠᱤᱫᱤᱧᱟ᱾ ᱵᱮᱴᱟ, ᱱᱚᱝᱠᱟ ᱛᱮᱫᱚ ᱱᱚᱣᱟ ᱚᱲᱟᱜ ᱨᱮ ᱪᱤᱠᱟᱹᱛᱤᱧ ᱛᱟᱦᱮᱱᱟ? ᱤᱧ ᱫᱚ ᱡᱟᱦᱟᱸ ᱥᱮᱫ ᱜᱮ ᱢᱮᱫ ᱞᱩᱛᱩᱨ ᱪᱟᱞᱟᱜ ᱛᱤᱧᱟᱹ, ᱤᱧ ᱫᱚ ᱚᱱᱛᱮ ᱜᱤᱧ ᱥᱮᱱᱚᱜᱼᱟ ᱵᱮᱴᱟ᱾ ᱱᱚᱣᱟ ᱚᱲᱟᱜ ᱨᱮᱫᱚ ᱟᱯᱮ ᱜᱮ ᱥᱩᱠ ᱛᱮ ᱛᱟᱦᱮᱱ ᱯᱮ ᱵᱮᱴᱟ, ᱟᱯᱮ ᱜᱮ ᱥᱩᱠ ᱛᱮ ᱛᱟᱦᱮᱱ ᱯᱮ᱾ ᱪᱮᱫ ᱮᱢ ᱢᱮᱱ ᱠᱮᱫᱟ ᱭᱳ? ᱱᱩᱭ ᱥᱩᱠ ᱛᱮ ᱛᱟᱦᱮᱸ ᱦᱚᱪᱚᱭᱟ? ᱮ ᱦᱟᱨᱟᱢᱡᱟᱫᱤ! ᱟᱢ ᱫᱚ ᱡᱟᱦᱟᱸ ᱥᱮᱫ ᱜᱮ ᱢᱮᱫ ᱞᱩᱛᱩᱨ ᱥᱮᱱᱚᱜᱼᱟ, ᱟᱢ ᱫᱚ ᱚᱱᱛᱮ ᱜᱮ ᱩᱴᱷᱟᱹᱣ ᱜᱚᱫᱚᱜ ᱢᱮ ᱢᱮᱛᱟᱢ ᱠᱟᱹᱱᱟᱹᱧ᱾ ᱟᱨ ᱤᱧ ᱫᱚ ᱢᱤᱫ ᱫᱤᱱ ᱜᱮ ᱢᱮᱱ ᱠᱟᱜ ᱢᱮᱭᱟ, ᱚᱲᱟᱜ ᱠᱷᱚᱱ ᱚᱰᱚᱠ ᱥᱮᱱᱚᱜ ᱢᱮ, ᱢᱮᱱᱠᱷᱟᱱ ᱛᱮᱦᱮᱧ ᱦᱟᱹᱵᱤᱡ ᱛᱮ ᱵᱟᱢ ᱥᱮᱱ ᱟᱠᱟᱱ ᱜᱮᱭᱟ᱾ ᱪᱮᱫ ᱦᱚᱸ ᱵᱟᱹᱧ ᱢᱮᱱ ᱠᱟᱜ ᱢᱮᱭᱟ᱾ ᱚᱱᱟ ᱵᱚᱫᱚᱞ ᱛᱮ ᱱᱚᱣᱟ ᱚᱲᱟᱜ ᱨᱮ ᱫᱩᱲᱩᱵ ᱛᱤᱸᱜᱩ ᱨᱮ ᱴᱷᱟᱶ ᱤᱧ ᱠᱟᱱᱟ, ᱴᱷᱟᱶ᱾ ᱚᱱᱟ ᱴᱮᱢᱟ ᱠᱚ ᱫᱚᱭ ᱠᱟᱱ ᱵᱟᱝ? ᱭᱳ, ᱟᱫᱚ ᱱᱩᱭ ᱵᱟᱹᱦᱩ ᱫᱚ ᱵᱟᱹᱧ ᱫᱚᱦᱚᱭᱟ᱾ ᱵᱟᱝ! ᱪᱮᱫᱟᱜ ᱵᱟᱢ ᱫᱚᱦᱚᱭᱟ ᱜᱚ? ᱡᱮᱦᱮᱛᱩ ᱤᱧ ᱫᱚ ᱟᱢᱤᱡ ᱵᱟᱯᱞᱟ ᱵᱟᱹᱦᱩ ᱠᱟᱹᱱᱟᱹᱧ᱾ ᱵᱟᱹᱦᱩ ᱠᱟᱱᱟᱢ᱾ ᱵᱟᱭ ᱫᱚᱦᱚ ᱢᱮ, ᱫᱚ ᱵᱟᱭ ᱫᱚᱦᱚ ᱢᱮᱭᱟ᱾ ᱫᱚᱦᱚᱭ ᱛᱮᱜᱮ ᱦᱩᱭᱩᱜ ᱛᱟᱢᱟ ᱜᱚ᱾ ᱟᱨ ᱱᱚᱛᱮ ᱦᱤᱡᱩᱜ ᱢᱮ᱾ ᱟᱨ ᱛᱮᱦᱮᱧ ᱠᱷᱚᱱ ᱜᱮ ᱟᱢᱟᱜ ᱤᱧᱟᱹᱜ ᱛᱤᱨᱤ ᱯᱩᱨᱩᱥ ᱥᱟᱹᱜᱟᱹᱭ ᱫᱚ ᱱᱚᱰᱮ ᱜᱮ ᱢᱩᱪᱟᱹᱫ ᱮᱱᱟ᱾ ᱟᱨ ᱮᱢ ᱠᱟᱛᱮ ᱵᱤᱫᱟᱹᱭ᱾ ᱤᱧ ᱛᱤ ᱛᱮ ᱦᱚᱨᱚᱜ ᱠᱟᱜ ᱞᱮᱸᱜᱟ ᱛᱤ ᱨᱮ ᱥᱟᱛᱚᱢ ᱥᱟᱠᱚᱢ᱾ ᱟᱨᱤᱧ ᱢᱩᱪᱷᱟᱹᱣ ᱜᱤᱰᱤ ᱛᱟᱢᱟ᱾ ᱚᱱᱟ ᱢᱚᱞᱚᱝ ᱛᱮ ᱚᱱᱟ ᱛᱤ ᱥᱤᱸᱫᱩᱨ᱾ ᱟᱨ ᱮᱢᱟᱭ ᱠᱟᱱᱟ ᱥᱮ? ᱮᱢᱟᱭ ᱢᱮ ᱫᱮᱱ᱾ ᱮᱭᱟ, ᱱᱚᱣᱟ ᱫᱚ ᱪᱮᱫ ᱠᱟᱹᱢᱤ ᱦᱩᱭᱩᱜ ᱠᱟᱱᱟ ᱨᱮ? ᱵᱟᱹᱦᱩ, ᱛᱷᱤᱨᱚᱜ ᱵᱮᱱ ᱭᱳ᱾ ᱛᱷᱤᱨᱚᱜ ᱵᱮᱱ᱾ ᱮᱭᱟ ᱪᱤᱛᱨᱟᱹᱭ, ᱡᱟᱦᱟᱸ ᱠᱟᱲᱟ ᱢᱮᱫ ᱛᱮ ᱱᱤᱡᱮᱨᱟᱜ ᱠᱟᱹᱭ ᱵᱟᱹᱲᱤᱡ ᱵᱟᱢ ᱧᱮᱞ ᱧᱟᱢ ᱮᱫᱟ, ᱚᱱᱟ ᱫᱚ ᱫᱤᱥᱚᱢ ᱦᱚᱲ ᱢᱮᱫ ᱨᱮ ᱦᱮᱸᱫᱮ ᱪᱚᱥᱢᱟ ᱦᱚᱨᱚᱜ ᱛᱮᱠᱚ ᱩᱫᱩᱜ ᱟᱢᱟ, ᱚᱠᱟ ᱫᱚ ᱠᱟᱹᱭ, ᱚᱠᱟ ᱫᱚ ᱵᱮᱥ ᱠᱟᱱᱟ ᱢᱮᱱᱛᱮ᱾ ᱵᱟᱵᱟ᱾ ᱦᱮᱸᱭᱟ, ᱦᱮᱸ ᱪᱤᱛᱨᱟᱹᱭ, ᱟᱢ ᱞᱮᱠᱟᱱ ᱜᱤᱫᱟᱹᱨᱟᱜ ᱢᱚᱪᱟ ᱠᱷᱚᱱ ᱵᱟᱵᱟ ᱟᱲᱟᱝ ᱟᱸᱡᱚᱢ ᱦᱚᱸ ᱯᱟᱯ ᱠᱟᱱᱟ ᱭᱟ, ᱯᱟᱯ ᱠᱟᱱᱟ᱾ ᱮᱭᱟ, ᱟᱢ ᱡᱩᱫᱤ ᱥᱟᱹᱨᱤ ᱜᱮ ᱤᱧᱟᱹᱜ ᱜᱤᱫᱟᱹᱨᱮᱢ ᱦᱩᱭ ᱠᱚᱜᱼᱟ, ᱛᱚᱵᱮ ᱠᱷᱟᱱ ᱱᱚᱝᱠᱟᱱ ᱠᱟᱹᱭ ᱵᱟᱹᱲᱤᱡ ᱫᱚ ᱵᱟᱢ ᱠᱟᱹᱢᱤ ᱠᱮᱭᱟ᱾ ᱵᱟᱝᱟ ᱵᱟᱵᱟ, ᱚᱱᱟ ᱛᱤᱨᱮ ᱵᱟᱹᱦᱩᱭ ᱢᱟᱲᱠᱟᱣ ᱠᱟᱱᱟ ᱛᱚ, ᱟᱫᱚ ᱚᱱᱟᱜᱤᱧ ᱧᱮᱞᱮᱫ ᱛᱟᱭ ᱛᱟᱦᱮᱸᱫ᱾ ᱮᱸᱫᱟᱭᱟ, ᱤᱧ ᱫᱚ ᱢᱮᱫ ᱛᱟᱦᱮᱱ ᱛᱮ ᱠᱟᱬᱟ ᱫᱚ ᱟᱞᱚᱢ ᱥᱟᱡᱟᱣᱤᱧᱟ᱾ ᱟᱢ ᱞᱮᱠᱟᱱ ᱵᱷᱟᱝ ᱠᱟᱬᱟ ᱫᱚᱧ ᱵᱟᱝ ᱠᱟᱱᱟ᱾ ᱵᱟᱵᱟ! ᱟᱨᱦᱚᱸ ᱱᱚᱣᱟ ᱠᱟᱛᱷᱟ ᱫᱚ ᱵᱷᱟᱜᱮ ᱴᱷᱤᱠ ᱟᱸᱡᱚᱢ ᱫᱚᱦᱚ ᱠᱟᱜ ᱢᱮ᱾ ᱦᱟᱴᱟᱜ ᱛᱮᱫᱚ ᱦᱟᱹᱛᱤ ᱫᱚ ᱵᱟᱭ ᱫᱟᱯᱟᱞᱚᱜᱼᱟ, ᱟᱨ ᱛᱤ ᱛᱟᱞᱠᱷᱟ ᱛᱮᱦᱚᱸ ᱪᱟᱸᱫᱚ ᱫᱚ ᱵᱟᱭ ᱮᱥᱮᱫᱚᱜᱼᱟ᱾ ᱵᱟᱵᱟ! ᱤᱭᱟᱹ ᱜᱚ, ᱤᱧ ᱵᱟᱵᱟ ᱫᱚ ᱪᱮᱫ ᱠᱚᱪᱚᱭ ᱢᱮᱱᱫᱟ? ᱤᱧ ᱫᱚ ᱚᱠᱟ ᱜᱮ ᱵᱟᱹᱧ ᱵᱩᱡᱷᱟᱹᱣ ᱧᱟᱢᱮᱜᱼᱟ᱾ ᱤᱧ ᱫᱚ ᱚᱱᱟ ᱵᱟᱡᱟᱨ ᱨᱮ ᱠᱟᱹᱢᱤ ᱢᱮᱱᱟᱜ ᱠᱟᱫ ᱛᱤᱧᱟ᱾ ᱤᱧ ᱫᱚ ᱚᱱᱟ ᱵᱟᱡᱟᱨ ᱥᱮᱱ ᱜᱤᱧ ᱥᱮᱱ ᱞᱮᱱ ᱜᱮ, ᱦᱳᱭ ᱥᱮ? ᱦᱳᱭ ᱵᱮᱴᱟ, ᱦᱳᱭ᱾ ᱫᱩ ᱥᱮᱱᱚᱜ ᱢᱮ᱾ ᱪᱟᱞᱟᱜ ᱢᱮ ᱫᱩ, ᱵᱮᱸᱡᱟ ᱢᱮᱫ ᱠᱩᱛᱷᱟᱹᱠᱟᱨ᱾ ᱮᱭᱟ ᱪᱤᱛᱨᱟᱹ, ᱡᱟᱦᱟᱸ ᱠᱟᱹᱭ ᱵᱟᱹᱲᱤᱡ ᱮᱢ ᱠᱟᱹᱢᱤᱭᱮᱫᱟ, ᱟᱢ ᱫᱚ ᱤᱧ ᱴᱷᱮᱱ ᱮᱲᱮ ᱠᱟᱛᱷᱟᱢ ᱞᱟᱹᱭᱮᱫ ᱨᱮᱦᱚᱸ, ᱫᱤᱥᱚᱢ ᱦᱚᱲ ᱴᱷᱮᱱ ᱫᱚ ᱵᱟᱢ ᱯᱟᱨᱚᱢ ᱠᱚᱣᱟᱭᱟ᱾ ᱡᱟᱦᱟᱸ ᱠᱟᱹᱭᱮᱢ ᱠᱟᱹᱢᱤᱭᱮᱫᱟ, ᱚᱱᱟ ᱫᱚ ᱡᱟᱹᱱᱤᱡ ᱥᱟᱠᱟᱢ ᱵᱟᱹᱦᱩ ᱡᱟᱶᱟᱭ ᱠᱷᱮᱞ ᱜᱮᱢ ᱢᱚᱱᱮ ᱟᱠᱟᱫᱮᱭᱟ᱾ ᱚᱱᱟ ᱦᱚᱛᱮ ᱮᱸᱜᱟ ᱦᱚᱛᱮ ᱠᱷᱮᱞᱳᱰ ᱵᱮᱱ ᱮᱦᱚᱵ ᱟᱠᱟᱫᱟ᱾ ᱵᱩᱡᱷᱟᱹᱣ ᱠᱮᱫᱟᱢ ᱭᱟ? ᱮᱭᱟ, ᱫᱤᱥᱚᱢ ᱦᱚᱲ ᱫᱚ ᱱᱩᱱᱟᱹᱜ ᱫᱚ ᱵᱟᱝ ᱠᱚ ᱵᱚᱠᱟᱦᱟᱭᱟ᱾ ᱫᱤᱥᱚᱢ ᱫᱟᱨᱮ ᱨᱮ ᱥᱟᱵ ᱛᱤᱨᱩᱵ ᱠᱟᱛᱮᱫ ᱠᱚ ᱟᱠᱟᱢᱮᱭᱟ᱾ ᱚᱱᱟᱛᱮ ᱱᱚᱣᱟ ᱢᱩᱨᱢᱩ ᱵᱟᱠᱷᱳᱞ ᱨᱮᱱᱟᱜ ᱢᱟᱹᱱ ᱥᱚᱢᱢᱟᱱ ᱛᱟᱦᱮᱱᱟ ᱛᱚ ᱵᱟᱹᱵᱩ ᱮᱸᱜᱟᱛ? ᱳᱦᱳ! ᱴᱟᱴᱠᱟ ᱜᱮ ᱫᱤᱥᱚᱢ ᱫᱟᱨᱮ ᱨᱮᱠᱚ ᱟᱠᱟᱭᱮᱭᱟ᱾ ᱩᱱᱟᱹᱜ ᱵᱚᱛᱚᱨ ᱠᱟᱛᱮ ᱫᱚ ᱚᱠᱟᱨᱮᱢ ᱛᱟᱦᱮᱱᱟ? ᱵᱟᱹᱵᱩ ᱮᱸᱜᱟᱛ, ᱧᱮᱞ ᱢᱮ ᱜᱚ ᱵᱟᱹᱵᱩ ᱮᱸᱜᱟᱛ, ᱟᱢ ᱫᱚ ᱵᱟᱠᱷᱟᱱ ᱪᱤᱞᱤᱢ ᱵᱚᱛᱚᱨ ᱟᱠᱚᱣᱟ? ᱱᱚᱜᱼᱚᱭ ᱟᱸᱜᱟ ᱢᱟᱨᱥᱟᱞ ᱮᱱᱟ, ᱢᱮᱫ ᱠᱤᱱ ᱨᱮᱱᱟᱜ ᱵᱮᱸᱡᱟ ᱦᱚᱸ ᱟᱹᱣᱨᱤ ᱢᱮᱫ ᱠᱤᱱ ᱥᱟᱯᱷᱟ᱾ ᱟᱨ ᱟᱢ ᱫᱚ ᱥᱤᱢ ᱠᱟᱞᱚᱴ ᱞᱮᱠᱟ ᱠᱷᱟᱴ ᱠᱷᱟᱴᱟᱢ ᱫᱷᱩᱨᱟᱹᱣ ᱮᱱᱟ᱾ ᱟᱢ ᱫᱚ ᱢᱟᱹᱱᱢᱤ ᱫᱚᱢ ᱵᱟᱝ ᱠᱟᱱᱟ᱾ ᱟᱢᱟᱜ ᱞᱟᱡᱟᱣ ᱥᱚᱨᱚᱢ ᱫᱚ ᱵᱟᱹᱱᱩᱜ ᱛᱟᱢᱟ᱾ ᱟᱢᱟᱜ ᱞᱟᱡᱟᱣ ᱥᱚᱨᱚᱢ ᱫᱚ ᱥᱮᱛᱟ ᱠᱚ ᱡᱚᱢ ᱟᱠᱟᱫ ᱛᱟᱢᱟ, ᱥᱮᱛᱟ᱾ ᱟᱢ ᱫᱚ ᱢᱤᱫᱴᱟᱝ ᱦᱟᱱᱦᱟᱨ ᱟᱭᱳ ᱦᱩᱭ ᱠᱟᱛᱮ, ᱵᱟᱹᱦᱩ ᱠᱤᱢᱤᱱ ᱵᱟᱝ ᱥᱤᱠᱷᱟᱹᱣ ᱯᱟᱲᱦᱟᱣ ᱠᱟᱛᱮ, ᱪᱚᱜᱚᱲ ᱪᱚᱜᱚᱲ ᱮᱢ ᱫᱷᱩᱨᱟᱹᱣ ᱟᱠᱟᱱᱟ᱾ ᱵᱟᱹᱵᱩ ᱟᱯᱟᱛ, ᱟᱢ ᱨᱮ ᱥᱟᱫᱮᱨ ᱵᱟᱹᱦᱩ ᱠᱤᱢᱤᱱ ᱛᱟᱢ ᱫᱚ ᱵᱚᱦᱚᱜ ᱨᱮ ᱫᱤᱯᱤᱞ ᱠᱟᱭ ᱛᱟᱢ᱾ ᱵᱟᱹᱵᱩ ᱮᱸᱜᱟᱛ! ᱤᱧ ᱫᱚ ᱚᱦᱚᱧ ᱥᱮᱵᱟ ᱡᱚᱛᱚᱱ ᱠᱮᱭᱟ, ᱵᱩᱡᱷᱟᱹᱣ ᱠᱮᱫᱟᱢ? ᱵᱟᱹᱵᱩ ᱮᱸᱜᱟᱛ, ᱢᱮᱛᱟᱢ ᱠᱟᱹᱱᱟᱹᱧ, ᱢᱚᱪᱟ ᱨᱮ ᱴᱟᱴᱤ ᱟᱛᱟᱢ, ᱟᱨ ᱵᱟᱝᱠᱷᱟᱱ ᱞᱟᱝ ᱠᱤᱞᱟᱹ ᱠᱷᱟᱹᱡᱟᱹᱲ ᱜᱚᱫ ᱠᱟᱛᱟᱢᱟ᱾ ᱪᱮᱫ? ᱫᱟᱞᱤᱧᱟᱢ? ᱫᱟᱞᱤᱧᱟᱢ? ᱢᱟ ᱫᱟᱞᱤᱧ ᱢᱮ᱾ ᱦᱚᱞᱟᱱᱚᱜ ᱵᱟᱹᱦᱩ ᱠᱤᱢᱤᱱᱮᱢ ᱛᱩᱞ ᱟᱹᱜᱩ ᱠᱮᱫᱮ ᱛᱮ ᱛᱮᱦᱮᱧ ᱫᱚ ᱤᱧᱤᱧ ᱵᱟᱹᱲᱤᱡ ᱮᱱᱟ ᱵᱟᱝ? ᱮᱱᱟ ᱮᱭ, ᱟᱢ ᱦᱚᱛᱮᱡ ᱛᱮ ᱱᱚᱣᱟ ᱚᱲᱟᱜ ᱥᱚᱝᱥᱟᱨ ᱨᱮ ᱤᱧᱟᱹᱜ ᱠᱟᱛᱷᱟ ᱵᱟᱝ ᱪᱟᱞᱟᱜ ᱠᱟᱱ ᱛᱤᱧᱟᱹ᱾ ᱮᱱᱟ ᱮ ᱱᱟᱪᱱᱤ, ᱵᱟᱹᱵᱩ ᱮᱸᱜᱟᱛ! ᱟᱢ ᱦᱚᱛᱮᱡ ᱛᱮ ᱟᱹᱞᱤᱧᱟᱜ ᱛᱤᱨᱤ ᱯᱩᱨᱩᱥ ᱡᱤᱭᱚᱱ ᱮᱢ ᱵᱚᱨᱵᱟᱫ ᱮᱫ ᱛᱟᱹᱞᱤᱧᱟ᱾ ᱵᱟᱹᱵᱩ ᱮᱸᱜᱟᱛ, ᱢᱮᱛᱟᱢ ᱠᱟᱹᱱᱟᱹᱧ, ᱞᱟᱹᱴᱩ ᱟᱞᱚᱢ ᱪᱟᱦᱟᱵᱟ᱾ ᱛᱷᱚᱛᱱᱟ ᱥᱤᱠᱩᱵ ᱛᱟᱢ, ᱢᱚᱪᱟ ᱨᱮ ᱡᱤᱵᱟᱱᱩ ᱠᱚ ᱵᱚᱞᱚ ᱟᱢᱟ, ᱟᱡᱟᱨ ᱛᱮᱢ ᱡᱮᱨᱮ ᱡᱮᱨᱮᱜᱼᱟ᱾ ᱪᱮᱫ? ᱵᱟᱹᱦᱩ ᱟᱭᱳ, ᱮ ᱵᱟᱹᱦᱩ, ᱫᱩ, ᱟᱵᱮᱱ ᱫᱚ ᱚᱲᱟᱜ ᱨᱮᱱᱟᱜ ᱠᱟᱹᱢᱤ ᱠᱚ ᱧᱮᱞ ᱥᱟᱢᱴᱟᱣ ᱵᱮᱱ᱾ ᱪᱮᱫ? ᱫᱩ, ᱪᱟᱞᱟᱜ ᱵᱮᱱ᱾ ᱤᱧ ᱜᱩᱡᱩᱜ ᱮᱢ ᱟᱹᱥᱤᱥᱟᱹᱧ ᱠᱟᱱᱟ? ᱜᱩᱡᱩᱜ? ᱤᱧᱤᱧ ᱜᱚᱡ ᱞᱮᱱᱠᱷᱟᱱ ᱰᱷᱩᱠᱟᱹᱣᱟᱜ ᱰᱷᱤᱞᱠᱟ ᱰᱷᱩᱠᱟᱹᱜ ᱫᱟᱠᱟ᱾ ᱵᱟᱝᱟ ᱜᱳ, ᱟᱢ ᱫᱚ ᱜᱩᱡᱩᱜ ᱫᱚ ᱵᱟᱹᱧ ᱟᱹᱥᱤᱥᱟᱢ ᱠᱟᱱᱟ᱾ ᱪᱮᱫᱟᱜ ᱤᱧ ᱟᱹᱥᱤᱥᱟᱢᱟ? ᱟᱢ ᱜᱮᱛᱚ ᱵᱟᱞᱚ ᱥᱮᱛᱟ ᱞᱮᱠᱟ ᱦᱤᱱᱤ ᱱᱟᱹᱭᱮᱢ ᱪᱟᱹᱵᱷᱞᱟᱹᱣ ᱵᱟᱲᱟᱭᱮᱫ ᱠᱚᱣᱟ᱾ ᱵᱤᱥ ᱵᱟᱹᱱᱩᱜ ᱵᱤᱛᱠᱤᱞ ᱰᱷᱚᱸᱰ ᱞᱮᱠᱟ ᱡᱟᱦᱟᱸ ᱢᱟᱱ ᱛᱟᱦᱟᱢ ᱥᱚᱜᱟ ᱟᱹᱱᱤᱡ ᱠᱟᱱᱟ᱾ ᱮ ᱜᱳ, ᱟᱢ ᱦᱚᱸ ᱵᱷᱟᱹᱜᱤ ᱴᱷᱤᱠ ᱩᱭᱦᱟᱹᱨ ᱠᱟᱜ ᱢᱮ, ᱚᱱᱟ ᱛᱮᱜᱮ ᱯᱟᱞᱮᱱ ᱟᱢᱟᱜ ᱟᱡᱟᱨ ᱫᱚ ᱟᱢ ᱛᱮᱜᱮᱢ ᱟᱨᱡᱟᱣ ᱪᱟᱲᱦᱟᱣ ᱡᱚᱝ ᱠᱟᱱᱟ᱾ ᱵᱟᱹᱵᱩ᱾ ᱮ ᱵᱤᱴᱤ, ᱵᱤᱴᱤ, ᱚᱲᱟᱜ ᱨᱮ ᱢᱮᱱᱟᱜ ᱯᱮᱭᱟ? ᱦᱳᱭ, ᱚᱲᱟᱜ ᱨᱮᱜᱮ ᱢᱮᱱᱟᱜ ᱞᱮᱭᱟ᱾ ᱚᱠᱚᱭ ᱠᱟᱱᱟ ᱯᱮ? ᱫᱮᱞᱟ, ᱫᱮᱞᱟ, ᱱᱚᱣᱟ ᱵᱷᱤᱛᱟᱹᱨ ᱥᱮᱫ ᱜᱮ ᱦᱤᱡᱩᱜ ᱯᱮ᱾ ᱳ, ᱡᱟᱶᱟᱭ, ᱢᱟ, ᱫᱩᱲᱩᱵ ᱵᱮᱱ ᱵᱟ᱾ ᱮ, ᱡᱟᱶᱟᱭ, ᱛᱟᱨᱯᱚᱨᱮ, ᱚᱠᱟ ᱥᱮᱫ ᱠᱷᱚᱱ ᱪᱚᱝ? ᱚᱲᱟᱜ ᱥᱮᱱ ᱠᱷᱚᱱ᱾ ᱚ, ᱵᱷᱟᱜᱮᱭᱮᱱᱟ, ᱵᱷᱟᱜᱮᱭᱮᱱᱟ᱾ ᱮ ᱵᱟᱹᱦᱩ, ᱵᱟᱹᱦᱩ, ᱫᱮᱞᱟ ᱥᱮ ᱦᱤᱡᱩᱜ ᱵᱮᱱ ᱭᱳ᱾ ᱦᱳᱭ ᱵᱟᱵᱟ, ᱪᱟᱞᱟᱜ ᱠᱟᱱᱟᱞᱤᱧ᱾ ᱦᱳᱭ, ᱟᱨ ᱢᱤᱫ ᱞᱚᱴᱟ ᱫᱟᱜ ᱟᱹᱜᱩ ᱫᱟᱨᱟᱭ ᱵᱮᱱ᱾ ᱦᱳᱭ᱾ ᱟᱢ ᱫᱟᱫᱟᱭ ᱦᱮᱡ ᱟᱠᱟᱱᱟ, ᱫᱮᱞᱟ, ᱩᱥᱟᱹᱨᱟ ᱦᱮᱡ ᱜᱚᱫᱚᱜ ᱵᱮᱱ᱾ ᱡᱟᱦᱟᱸ ᱠᱷᱚᱱᱤᱧ ᱦᱤᱡᱩᱜ ᱨᱮᱫᱚ ᱫᱮᱥᱮ ᱦᱚᱯᱚᱱ ᱢᱟᱹᱭ ᱞᱚᱴᱟ ᱨᱮ ᱫᱟᱜ᱾ ᱡᱟᱦᱟᱸ ᱠᱷᱚᱱᱤᱧ ᱦᱤᱡᱩᱜ ᱨᱮᱫᱚ ᱫᱮᱥᱮ ᱦᱚᱯᱚᱱ ᱢᱟᱹᱭ ᱞᱚᱴᱟ ᱨᱮ ᱫᱟᱜ᱾ ᱥᱟᱺᱜᱤᱧ ᱫᱤᱥᱚᱢ ᱨᱮ ᱜᱚᱝ ᱠᱟᱢᱟᱨᱮ ᱤᱧᱤᱧ ᱥᱮᱱᱚᱜᱼᱟ᱾ ᱡᱟᱶᱟᱭ᱾ ᱢᱮᱱᱮᱫ ᱞᱤᱧ ᱵᱟ, ᱩᱱᱟᱹᱜ ᱫᱤᱱ ᱦᱩᱭᱱᱟ, ᱦᱤᱨᱤ ᱠᱚᱦᱚᱸ ᱵᱟᱵᱮᱱ ᱦᱮᱡ ᱵᱟᱲᱟᱜ ᱠᱟᱱᱟ᱾ ᱦᱤᱡᱩᱜ ᱫᱚᱞᱤᱧ ᱢᱮᱱ ᱜᱮᱭᱟ, ᱢᱮᱱᱠᱷᱟᱱ ᱚᱲᱟᱜ ᱨᱮᱱᱟᱜ ᱠᱟᱹᱢᱤ ᱠᱟᱹᱥᱱᱤ ᱜᱮ ᱵᱟᱹᱞᱤᱧ ᱵᱟᱜᱟᱣ ᱫᱟᱲᱮ ᱠᱟᱫᱟ᱾ ᱚ᱾ ᱚᱱᱟ ᱛᱮᱜᱮ ᱵᱟᱹᱞᱤᱧ ᱦᱮᱡ ᱫᱟᱲᱮ ᱠᱟᱫᱟ᱾ ᱟᱪᱪᱷᱟ, ᱟᱪᱪᱷᱟ᱾ ᱦᱮᱡ ᱟᱠᱟᱱᱟ ᱵᱮᱱ, ᱵᱷᱟᱹᱜᱤ ᱟᱠᱟᱱᱟ ᱵᱮᱱ᱾ ᱟᱵᱮᱱᱟᱜ ᱠᱚᱭᱚᱜ ᱦᱚᱨ ᱨᱮᱜᱮ ᱞᱤᱧ ᱛᱟᱦᱮᱸ ᱠᱟᱱᱟ᱾ ᱵᱟᱹᱵᱩᱞᱟᱞ! ᱪᱮᱫ ᱪᱤᱠᱟᱹᱣ ᱠᱟᱱᱟ ᱭᱳ? ᱞᱟᱹᱭ ᱵᱮᱱ᱾ ᱱᱚᱜᱼᱚᱭ ᱛᱚ ᱥᱟᱢᱟᱝ ᱥᱟᱢᱟᱝ ᱥᱚᱫᱚᱨ ᱜᱮᱞᱤᱧ ᱦᱮᱡ ᱥᱮᱴᱮᱨ ᱠᱟᱱᱟ᱾ ᱡᱟᱶᱟᱭ, ᱚᱲᱟᱜ ᱨᱮᱭᱟᱜ ᱱᱩᱱ ᱢᱟᱨᱟᱝ ᱚᱲᱟᱜ ᱨᱮ ᱮᱠᱞᱟ ᱛᱮ ᱠᱟᱹᱢᱤ ᱠᱟᱡᱽ ᱵᱟᱹᱞᱤᱧ ᱥᱟᱢᱴᱟᱣ ᱫᱟᱲᱮᱭᱟᱜ ᱠᱟᱱ ᱠᱷᱟᱹᱛᱤᱨ ᱵᱟᱹᱦᱩ ᱠᱤᱢᱤᱱ ᱞᱤᱧ ᱟᱹᱜᱩ ᱟᱠᱟᱫᱮᱭᱟ᱾ ᱚᱲᱟᱜ ᱨᱮ ᱟᱹᱞᱤᱧ ᱞᱮᱠᱟᱱ ᱡᱟᱡᱤᱞᱢᱟᱱ ᱦᱟᱱᱦᱟᱨ ᱟᱭᱳ ᱛᱟᱦᱮᱱ ᱛᱩᱞᱩᱡ ᱡᱩᱫᱤ ᱟᱭᱟᱜ ᱠᱷᱩᱥᱤ ᱞᱮᱠᱟᱭ ᱠᱟᱹᱢᱤᱭᱟ, ᱵᱟᱹᱵᱩ, ᱛᱚᱵᱮ ᱠᱷᱟᱱ ᱪᱤᱠᱟᱹᱛᱮᱞᱤᱧ ᱟᱹᱪᱩ ᱪᱟᱞᱟᱣᱮᱭᱟ? ᱵᱟᱹᱵᱩ᱾ ᱟᱨ ᱟᱹᱞᱤᱧᱟᱜ ᱚᱲᱟᱜ ᱥᱚᱝᱥᱟᱨ ᱨᱮᱭᱟᱜ ᱠᱟᱹᱢᱤ ᱠᱟᱡᱽ ᱠᱚᱦᱚᱸ ᱪᱤᱠᱟᱹᱛᱮ ᱪᱟᱞᱟᱜᱼᱟ? ᱚᱱᱟ ᱛᱮᱞᱤᱧ ᱢᱮᱱᱮᱜᱼᱟ, ᱵᱷᱟᱹᱜᱤ ᱟᱠᱟᱱᱟ ᱵᱮᱱ, ᱦᱮᱡ ᱟᱠᱟᱱᱟ ᱵᱮᱱ᱾ ᱟᱵᱮᱱ ᱨᱮᱱ ᱢᱤᱥᱨᱟᱢ ᱫᱚ ᱟᱵᱮᱱ ᱥᱟᱶ ᱜᱮ ᱤᱫᱤ ᱛᱟᱨᱟᱭ ᱵᱮᱱ᱾ ᱵᱟᱹᱵᱩ ᱮᱸᱜᱟ᱾ ᱚᱦᱚᱞᱤᱧ ᱟᱹᱪᱩ ᱪᱟᱞᱟᱣ ᱠᱮᱭᱟ᱾ ᱩᱱᱟᱹᱜ ᱫᱤᱱ ᱮᱠᱞᱟ ᱛᱮ ᱠᱟᱹᱢᱤ ᱠᱟᱛᱮ ᱱᱚᱣᱟ ᱚᱲᱟᱜ ᱥᱚᱝᱥᱟᱨ ᱞᱤᱧ ᱫᱚᱦᱚ ᱟᱠᱟᱫᱟ᱾ ᱱᱤᱛ ᱦᱚᱸ ᱠᱟᱹᱢᱤ ᱨᱮᱭᱟᱜ ᱫᱟᱲᱮ ᱢᱮᱱᱟᱜ ᱛᱟᱹᱞᱤᱧᱟ᱾ ᱩᱱᱟᱹᱜ ᱫᱚ ᱟᱹᱣᱨᱤ ᱞᱤᱧ ᱵᱚᱭᱮᱥᱚᱜᱼᱟ᱾ ᱵᱟᱹᱵᱩ ᱮᱸᱜᱟᱛ, ᱮ ᱜᱳ, ᱪᱮᱫ ᱠᱚ ᱚᱱᱠᱟ ᱩᱞᱴᱟᱹ ᱯᱟᱞᱴᱟ ᱠᱟᱛᱷᱟ ᱫᱚᱢ ᱨᱚᱲᱮᱜᱼᱟ? ᱵᱷᱟᱹᱜᱤ ᱴᱷᱤᱠ ᱩᱭᱦᱟᱹᱨ ᱵᱷᱟᱵᱽᱱᱟ ᱠᱟᱛᱮ ᱠᱟᱛᱷᱟᱢ ᱨᱚᱲᱮᱜᱼᱟ ᱛᱚ? ᱵᱟᱵᱟ᱾ ᱦᱳ ᱡᱟᱶᱟᱭ᱾ ᱟᱞᱚᱵᱮᱱ ᱟᱴᱚᱠᱮᱭᱟ᱾ ᱡᱟᱦᱟᱸ ᱢᱮᱱ ᱛᱮᱱᱟᱜ ᱫᱚ ᱥᱟᱱᱟᱢᱟᱜ ᱜᱮ ᱢᱮᱱ ᱦᱚᱪᱚᱣᱟᱭ ᱵᱮᱱ᱾ ᱦᱮᱸ᱾ ᱵᱤᱴᱤ᱾ ᱫᱟᱫᱟ᱾ ᱱᱚᱣᱟ ᱫᱚ ᱪᱮᱫ ᱠᱟᱛᱷᱟᱧ ᱟᱸᱡᱚᱢ ᱮᱫᱟ ᱵᱤᱴᱤ? ᱪᱮᱫ ᱠᱟᱛᱷᱟᱧ ᱟᱸᱡᱚᱢ ᱮᱫᱟ? ᱟᱭᱳ ᱡᱚᱠᱷᱚᱱ ᱦᱩᱰᱤᱧ ᱦᱩᱰᱤᱧ ᱨᱮ ᱜᱚᱡ ᱵᱟᱹᱜᱤᱭᱟᱫ ᱞᱟᱝᱟ, ᱛᱤᱱᱟᱹᱜ ᱫᱩᱞᱟᱹᱲ ᱛᱟᱞᱟ ᱚᱞ ᱯᱟᱲᱦᱟᱣ ᱤᱧ ᱥᱮᱬᱟ ᱦᱚᱪᱚ ᱞᱮᱫ ᱢᱮᱭᱟ ᱵᱤᱴᱤ᱾ ᱫᱟᱫᱟ᱾ ᱛᱤᱱᱟᱹᱜ ᱠᱚᱥᱴᱚ ᱠᱟᱛᱮᱧ ᱦᱟᱨᱟ ᱵᱩᱨᱩ ᱞᱮᱫ ᱢᱮᱭᱟ᱾ ᱫᱟᱜ ᱨᱮ, ᱡᱟᱹᱯᱩᱫ ᱨᱮ, ᱨᱮᱸᱜᱮᱡ ᱨᱮ, ᱨᱟᱵᱟᱝ ᱨᱮ, ᱟᱨ ᱱᱚᱜᱼᱚ ᱱᱚᱣᱟ ᱨᱟᱯ ᱡᱟᱯ ᱠᱤᱥᱟᱹᱬ ᱚᱲᱟᱜ ᱨᱤᱧ ᱴᱷᱟᱶ ᱞᱮᱫ ᱢᱮᱭᱟ ᱵᱤᱴᱤ᱾ ᱫᱟᱫᱟ᱾ ᱟᱨ ᱛᱮᱦᱮᱧ ᱫᱚ ᱪᱮᱫ ᱠᱟᱛᱷᱟᱢ ᱟᱸᱡᱚᱢᱟᱹᱧ ᱠᱟᱱᱟ ᱢᱟᱹᱭ? ᱪᱮᱫ ᱠᱟᱛᱷᱟᱢ ᱟᱸᱡᱚᱢᱟᱹᱧ ᱠᱟᱱᱟ? ᱤᱧ ᱫᱚ ᱪᱮᱫ ᱜᱮ ᱵᱟᱹᱧ ᱞᱟᱹᱭ ᱠᱮᱢᱟ ᱫᱟᱫᱟ᱾ ᱪᱮᱫ ᱜᱮ ᱵᱟᱹᱧ ᱞᱟᱹᱭ ᱠᱮᱢᱟ᱾ ᱪᱮᱫᱟᱜ ᱥᱮ ᱱᱚᱣᱟ ᱴᱚᱞᱟ ᱯᱟᱲᱟ ᱯᱩᱲᱥᱤ ᱟᱢ ᱦᱚᱛᱮᱡ ᱛᱮ ᱢᱤᱫ ᱨᱟᱯᱟᱜ ᱡᱚᱢ ᱠᱟᱛᱷᱟ ᱦᱚᱸ ᱵᱟᱠᱚ ᱢᱮᱱ ᱟᱠᱟᱫᱤᱧᱟ ᱢᱟᱹᱭ᱾ ᱫᱟᱫᱟ᱾ ᱞᱟᱹᱭ ᱢᱮ ᱢᱟᱹᱭ, ᱞᱟᱹᱭ ᱢᱮ᱾ ᱫᱟᱫᱟ, ᱤᱧ ᱫᱚ ᱪᱮᱫ ᱜᱮ ᱟᱞᱚᱢ ᱠᱩᱞᱤᱧᱟ ᱫᱟᱫᱟ᱾ ᱪᱮᱫ ᱜᱮ ᱟᱞᱚᱢ ᱠᱩᱞᱤᱧᱟ᱾ ᱵᱟᱝ, ᱵᱟᱝ, ᱥᱤᱞᱤ᱾ ᱞᱟᱹᱞᱟᱹᱭ ᱞᱟᱜᱟᱣ ᱢᱮᱭᱟ ᱥᱤᱞᱤ᱾ ᱫᱟᱫᱟ᱾ ᱵᱟᱢ ᱞᱟᱹᱭᱟ, ᱛᱮᱦᱮᱧ ᱫᱚ ᱟᱢ ᱫᱟᱞ, ᱫᱟᱞ, ᱫᱟᱫᱟ᱾ ᱫᱟᱞ᱾ ᱫᱟᱞ ᱢᱮᱭᱟᱹᱧ᱾ ᱦᱟᱯᱮ, ᱟᱞᱚᱢ ᱫᱟᱞᱮᱭᱟ ᱵᱟ᱾ ᱵᱟᱹᱵᱩ ᱟᱯᱟ, ᱵᱚᱭᱦᱟ ᱢᱤᱥᱨᱟ ᱛᱟᱞᱟᱨᱮ ᱵᱚᱦᱚᱜ ᱟᱞᱚᱢ ᱞᱟᱦᱟᱭᱟ᱾ ᱱᱤᱡᱮᱨᱮᱱ ᱢᱤᱥᱨᱟᱭ ᱥᱟᱥᱚᱱᱮ ᱠᱟᱱᱟ, ᱟᱢᱟᱜ ᱫᱚ ᱪᱮᱫ ᱪᱤᱠᱟᱹᱜ ᱠᱟᱱᱟ? ᱵᱟᱹᱵᱩ ᱮᱸᱜᱟᱛ, ᱤᱧᱟᱹᱜ ᱫᱚ ᱪᱮᱫ ᱦᱚᱸ ᱵᱟᱝ ᱪᱤᱠᱟᱹᱜ ᱠᱟᱱᱟ ᱜᱚ᱾ ᱪᱤᱠᱟᱹᱜ ᱠᱟᱱᱟ ᱟᱢᱟᱜ ᱜᱮ ᱪᱤᱠᱟᱹᱜ᱾ ᱛᱮᱦᱮᱧ ᱡᱟᱶᱟᱭ ᱥᱟᱹᱨᱤ ᱥᱟᱹᱨᱤ ᱜᱮ ᱡᱩᱫᱤ ᱠᱤᱢᱤᱱᱤᱭᱟᱹ ᱫᱟᱭ ᱫᱳᱥ ᱟᱠᱟᱫᱟ, ᱮᱸᱰᱮᱠᱷᱟᱱ ᱱᱚᱣᱟ ᱨᱮᱱᱟᱜ ᱦᱚᱸ ᱵᱤᱪᱟᱹᱨ ᱢᱮᱱᱟᱜᱼᱟ ᱵᱟ᱾ ᱡᱮᱦᱮᱛᱩ ᱱᱚᱣᱟ ᱚᱲᱟᱜ ᱨᱮᱱ ᱢᱟᱹᱞᱤᱠ ᱠᱟᱱᱟᱞᱤᱧ ᱟᱹᱞᱤᱧ, ᱵᱤᱪᱟᱹᱨ ᱫᱚ ᱟᱹᱞᱤᱧ ᱞᱤᱧ ᱵᱤᱪᱟᱹᱨᱟ᱾ ᱟᱞᱮ ᱚᱲᱟᱜ ᱦᱚᱲ ᱛᱮ ᱡᱩᱫᱤ ᱠᱤᱢᱤᱱᱤᱭᱟᱹ ᱫᱟᱭ ᱫᱳᱥ ᱵᱟᱞᱮ ᱵᱤᱪᱟᱹᱨ ᱪᱷᱤᱸᱰᱟᱹᱣ ᱫᱟᱲᱮᱭᱟᱜᱼᱟ, ᱤᱱᱟᱹ ᱦᱤᱞᱳᱜ ᱟᱯᱮ ᱟᱯᱩ ᱥᱮ ᱳᱟᱨᱮᱥ ᱞᱤᱧ ᱰᱟᱠᱮ ᱯᱮᱭᱟ᱾ ᱵᱟᱵᱟ, ᱢᱤᱥᱨᱟᱢ ᱥᱟᱞᱟᱜ ᱡᱩᱫᱤ ᱡᱟᱦᱟᱱᱟᱜ ᱨᱚᱲ ᱜᱟᱞᱢᱟᱨᱟᱣ ᱛᱮᱱᱟᱜ ᱢᱮᱱᱟᱜ ᱛᱟᱵᱮᱱᱟ ᱥᱮ ᱦᱩᱭ ᱯᱩᱨᱟᱹᱣ ᱠᱟᱱ ᱛᱟᱵᱮᱱᱟ, ᱮᱸᱰᱮᱠᱷᱟᱱ ᱟᱵᱮᱱ ᱫᱚ ᱱᱤᱭᱟᱹ ᱵᱮᱲᱟ ᱞᱮᱠᱟ ᱫᱚ ᱵᱤᱫᱟᱹᱭ ᱵᱮᱱ ᱦᱟᱛᱟᱣ ᱫᱟᱲᱮᱭᱟᱜᱼᱟ ᱵᱟ᱾ ᱵᱟᱵᱟ, ᱟᱹᱞᱤᱧ ᱫᱚ ᱢᱤᱥᱨᱟᱧ ᱥᱟᱶ ᱫᱚ ᱥᱟᱱᱟᱢ ᱨᱚᱯᱚᱲ ᱜᱚᱴᱟ ᱜᱮ ᱦᱩᱭ ᱠᱟᱱ ᱛᱟᱹᱞᱤᱧᱟ᱾ ᱮᱱᱠᱷᱟᱱ ᱠᱤᱢᱤᱱ ᱵᱤᱴᱤ, ᱩᱱᱟᱹᱜ ᱠᱤᱥᱟᱹᱬ ᱚᱲᱟᱜ ᱨᱤᱧ ᱡᱟᱶᱟᱭ ᱞᱮᱫ ᱢᱮᱭᱟ ᱵᱤᱴᱤ᱾ ᱟᱢ ᱦᱚᱛᱮᱡ ᱛᱮ ᱛᱤᱱᱟᱹᱜ ᱠᱩᱠᱢᱩ ᱨᱮᱱᱟᱜ ᱟᱸᱥ ᱵᱟᱝ ᱯᱩᱨᱩᱱ ᱞᱮᱱ ᱛᱤᱧᱟ ᱵᱤᱴᱤ᱾ ᱠᱩᱠᱢᱩ ᱨᱮᱱᱟᱜ ᱟᱥᱟ ᱚᱱᱟ ᱠᱩᱸᱫᱽᱨᱤ ᱵᱟᱲᱚᱢ ᱞᱮᱠᱟ ᱨᱟᱹᱯᱩᱫ ᱪᱤᱝ ᱨᱟᱹᱯᱩᱫ ᱪᱟᱵᱟᱭᱮᱱ ᱛᱤᱧᱟ᱾ ᱟᱢ ᱫᱚ ᱱᱚᱣᱟ ᱢᱩᱨᱢᱩ ᱵᱟᱠᱷᱳᱞ ᱨᱮᱱᱟᱜ ᱫᱟᱨᱟ ᱦᱟᱨᱟ ᱥᱚᱝᱥᱟᱨ ᱨᱮ ᱱᱟᱣᱟ ᱠᱟᱨᱛᱮ ᱱᱟᱯᱟᱭ ᱡᱤᱭᱚᱱ ᱥᱮᱴᱮᱨ ᱢᱮ ᱵᱤᱴᱤ᱾ ᱢᱮᱱᱠᱷᱟᱱ ᱵᱤᱴᱤ, ᱛᱮᱦᱮᱧ ᱫᱚ ᱱᱚᱣᱟ ᱢᱩᱨᱢᱩ ᱵᱟᱠᱷᱳᱞ ᱨᱮ ᱵᱚᱦᱚᱜ ᱠᱩᱨ ᱠᱟᱛᱮ ᱚᱰᱚᱠ ᱪᱟᱞᱟᱜ ᱦᱩᱭᱩᱜ ᱠᱟᱱ ᱛᱤᱧᱟᱹ᱾ ᱵᱟᱵᱟ, ᱡᱟᱶᱟᱭ᱾ ᱟᱹᱞᱤᱧ ᱦᱚᱸ ᱢᱟ ᱵᱟᱵᱟ, ᱟᱹᱞᱤᱧ ᱦᱚᱸ ᱢᱩᱪᱟᱹᱫ ᱵᱮᱲᱟ ᱨᱮ ᱡᱳᱨ ᱛᱤ ᱥᱟᱯᱮᱧ ᱠᱟᱛᱮ ᱤᱧ ᱱᱮᱦᱚᱨ ᱟᱵᱮᱱ ᱠᱟᱱᱟ᱾ ᱟᱹᱞᱤᱧ ᱦᱚᱸ ᱵᱤᱫᱟᱹᱭ ᱞᱤᱧ ᱦᱟᱛᱟᱣ ᱮᱫᱟ ᱵᱟᱵᱟ᱾ ᱡᱟᱶᱟᱭ᱾ ᱦᱳᱭ, ᱦᱳᱭ, ᱢᱟ ᱛᱚᱵᱮ ᱫᱟᱫᱟ᱾ ᱫᱟᱫᱟ᱾ ᱡᱟᱶᱟᱭ᱾ ᱫᱟᱫᱟ᱾ ᱦᱳᱭ ᱢᱟ, ᱥᱮᱱᱚᱜ ᱵᱮᱱ᱾ ᱵᱟᱹᱦᱩ, ᱛᱷᱤᱨᱚᱜ ᱵᱮᱱ ᱭᱳ, ᱛᱷᱤᱨᱚᱜ ᱵᱮᱱ᱾ ᱫᱩ ᱵᱟᱹᱦᱩ, ᱟᱵᱮᱱ ᱫᱚ ᱡᱚᱢ ᱵᱟᱲᱟᱭ ᱛᱮ ᱡᱤᱨᱟᱹᱜ ᱵᱮᱱ ᱭᱳ᱾ ᱫᱩ, ᱚᱲᱟᱜ ᱥᱮᱫ ᱨᱮ ᱡᱤᱨᱟᱹᱜ ᱵᱮᱱ᱾ ᱵᱟᱹᱵᱩ ᱮᱸᱜᱟᱛ, ᱟᱢ ᱫᱚ ᱚᱠᱟ ᱞᱮᱠᱟᱱ ᱦᱚᱲ ᱠᱟᱱᱟᱢ? ᱟᱢ ᱫᱚ ᱦᱚᱲ ᱠᱟᱱᱟᱢ ᱥᱮ ᱟᱨᱦᱚᱸ ᱡᱟᱦᱟᱱᱤᱡ? ᱛᱤᱱᱟᱹᱜ ᱫᱤᱱ ᱥᱟᱸᱫᱽᱨᱤ ᱵᱟᱹᱦᱩ ᱟᱡ ᱫᱟᱫᱟ ᱟᱵᱚ ᱚᱲᱟᱜ ᱛᱮ ᱦᱤᱨᱤ ᱦᱮᱡ ᱮᱱᱟ᱾ ᱩᱱᱤ ᱵᱟᱝ ᱟᱛᱟᱝ ᱫᱟᱨᱟᱢ ᱠᱟᱛᱮ ᱦᱚᱯᱚᱱ ᱟᱹᱱᱤᱡ ᱥᱤᱢ ᱮᱸᱜᱟ ᱞᱮᱠᱟᱢ ᱛᱚᱲ ᱫᱟᱨᱟᱢ ᱠᱮᱫᱮᱭᱟ ᱜᱚ᱾ ᱮ ᱜᱚ, ᱟᱢ ᱫᱚ ᱪᱮᱫ ᱞᱮᱠᱟᱱ ᱵᱩᱡᱽ ᱟᱹᱠᱤᱞᱟᱱ ᱦᱚᱲ ᱠᱟᱱᱟᱢ? ᱟᱢ ᱨᱮᱱ ᱜᱤᱫᱟᱹᱨ ᱦᱚᱸ ᱡᱩᱫᱤ ᱱᱟᱹᱭᱦᱟᱹᱨ ᱨᱮ ᱥᱮᱫᱟᱭ ᱜᱟᱨᱫᱤ ᱡᱟᱶᱟᱭ ᱞᱮᱠᱟ ᱠᱚ ᱦᱟᱨᱠᱮᱛ ᱥᱟᱥᱮᱛ ᱠᱮᱭᱟ, ᱛᱚᱵᱮ ᱠᱷᱟᱱ ᱡᱩᱛ ᱠᱚᱜᱼᱟ ᱛᱚ ᱚᱱᱟᱜᱮ? ᱵᱟᱹᱵᱩ ᱟᱯᱟᱛ, ᱤᱧ ᱨᱮᱱ ᱜᱤᱫᱟᱹᱨ ᱡᱟᱦᱟᱸᱭ ᱠᱚ ᱦᱟᱨᱠᱮᱛ ᱥᱟᱥᱮᱛ ᱠᱮᱠᱚᱣᱟ, ᱩᱱᱠᱩ ᱫᱚ ᱞᱮᱵᱮᱫ ᱠᱟᱛᱮᱧ ᱟᱲᱟᱜ ᱠᱮᱠᱚᱣᱟ᱾ ᱵᱟᱹᱵᱩ ᱮᱸᱜᱟᱛ᱾ 10 ᱢᱟᱥ 10 ᱫᱤᱱ ᱤᱧᱟᱹᱜ ᱠᱚᱞᱮ ᱠᱩᱠᱷᱤ ᱨᱮ ᱦᱮᱣ ᱦᱚᱵᱚᱨ ᱠᱟᱛᱮᱧ ᱦᱟᱨᱟ ᱦᱟᱠᱟᱫᱮᱭᱟ᱾ ᱵᱟᱹᱵᱩ ᱮᱸᱜᱟᱛ, ᱞᱟᱸᱫᱟ ᱦᱚᱪᱚ ᱠᱤᱫᱤᱧᱟᱢ ᱜᱚ᱾ ᱟᱢ ᱨᱮᱱ ᱜᱤᱫᱽᱨᱟᱹ ᱠᱚ ᱦᱟᱨᱠᱮᱛ ᱥᱟᱥᱮᱛ ᱞᱮᱠᱷᱟᱱ ᱟᱹᱰᱤ ᱟᱸᱴᱮᱢ ᱵᱩᱡᱷᱟᱹᱣ ᱠᱮᱫᱟ, ᱵᱟᱝᱟ ᱥᱮ? ᱟᱨ ᱚᱠᱚᱭ ᱨᱮᱱ ᱜᱤᱫᱽᱨᱟᱹ ᱫᱚ ᱵᱩᱱᱩᱢ ᱵᱷᱩᱜᱟᱹᱜ ᱠᱷᱚᱱ ᱠᱚ ᱚᱨ ᱛᱩᱫ ᱟᱠᱟᱫ ᱠᱚᱛᱮ ᱵᱤᱱᱟᱹ ᱠᱚᱥᱴᱚ ᱛᱮᱜᱮ ᱠᱚ ᱦᱟᱨᱟ ᱵᱩᱨᱩ ᱟᱠᱟᱫ ᱠᱚᱣᱟ? ᱮ ᱜᱚ, ᱚᱱᱟᱛᱮ ᱥᱮ ᱤᱧᱟᱹᱜ ᱢᱮᱱ ᱫᱚ, ᱚᱠᱚᱭ ᱨᱮᱱ ᱜᱤᱫᱽᱨᱟᱹ ᱫᱚ ᱵᱩᱱᱩᱢ ᱵᱷᱩᱜᱟᱹᱜ ᱠᱚ ᱚᱨ ᱛᱩᱫ ᱟᱠᱟᱫ ᱠᱚᱛᱮ ᱵᱟᱝ ᱠᱚᱥᱴᱚ ᱛᱮᱜᱮ ᱠᱚ ᱦᱟᱨᱟ ᱵᱩᱨᱩ ᱟᱠᱟᱫ ᱠᱚᱣᱟ? ᱵᱟᱹᱵᱩ ᱟᱯᱟᱛ, ᱤᱧ ᱨᱮᱱ ᱜᱤᱫᱽᱨᱟᱹ ᱥᱟᱶ ᱫᱚ ᱠᱤᱢᱤᱱ ᱢᱮ ᱫᱚ ᱟᱞᱚᱢ ᱛᱩᱞᱚᱱᱟᱭᱮᱭᱟ᱾ ᱵᱟᱹᱵᱩ ᱮᱸᱜᱟᱛ᱾ ᱵᱟᱝᱜᱟᱞᱤᱭᱟᱜ ᱨᱟᱢᱟᱭᱚᱱ ᱨᱮ ᱫᱚᱥᱚᱨᱚᱛᱷ ᱨᱟᱡᱟ ᱨᱮᱱ ᱯᱮᱭᱟ ᱵᱟᱹᱦᱩ ᱠᱚ ᱛᱟᱦᱮᱸ ᱠᱟᱱ ᱛᱟᱭᱟ᱾ ᱚᱱᱠᱟ ᱜᱮᱛᱚ ᱟᱵᱚᱣᱟᱜ ᱥᱟᱶᱛᱟ ᱥᱚᱢᱟᱡᱽ ᱨᱮᱦᱚᱸ ᱛᱚ ᱥᱟᱛ ᱥᱤᱸᱫᱽᱨᱟᱹ ᱵᱟᱯᱞᱟ ᱟᱹᱨᱤ ᱛᱚᱞ ᱢᱮᱱᱟᱜᱼᱟ᱾ ᱟᱫᱚ? ᱚᱱᱟᱛᱮ ᱤᱧᱟᱹᱜ ᱢᱮᱱ ᱫᱚ, ᱵᱮᱴᱟ ᱛᱤᱧ ᱫᱚ ᱟᱨᱦᱚᱸᱧ ᱵᱟᱯᱞᱟ ᱟᱹᱜᱩᱣᱟᱭᱟ᱾ ᱵᱟᱹᱵᱩ ᱮᱸᱜᱟᱛ, ᱟᱢ ᱠᱤᱢ ᱞᱟᱹᱭ ᱫᱟᱲᱮ ᱠᱮᱭᱟ ᱜᱚ? ᱢᱚᱪᱟᱛᱮ ᱢᱮᱱ ᱫᱚ ᱟᱹᱰᱤ ᱜᱮ ᱥᱚᱦᱚᱡᱟ, ᱢᱮᱱᱠᱷᱟᱱ ᱟᱢ ᱠᱤᱢ ᱵᱟᱲᱟᱭᱟ ᱱᱚᱣᱟ ᱨᱮᱱᱟᱜ ᱯᱚᱨᱤᱱᱚᱛᱤ ᱛᱤᱱᱟᱹᱜ ᱡᱷᱟᱹᱞ ᱪᱟᱞᱟᱣ ᱫᱟᱲᱮᱭᱟᱜᱼᱟ ᱢᱮᱱᱛᱮ? ᱚᱱᱟᱛᱮ ᱠᱚ ᱢᱮᱱ ᱟᱠᱟᱫ ᱜᱚ, ᱟᱯᱮ ᱜᱚᱜᱚ ᱦᱚᱲᱟᱜ ᱫᱚ ᱰᱚᱜ ᱢᱩᱨᱮ ᱵᱩᱫᱽᱫᱷᱤ ᱢᱮᱱᱟᱜ ᱛᱟᱯᱮᱭᱟ, ᱰᱚᱜ ᱢᱩᱨᱮ᱾ ᱢᱚᱪᱟᱛᱮ ᱢᱮᱱ ᱫᱚ ᱟᱹᱰᱤ ᱜᱮ ᱥᱚᱦᱚᱡᱟ, ᱠᱟᱹᱢᱤ ᱫᱚ ᱟᱹᱰᱤ ᱟᱱᱟᱴ ᱜᱮᱭᱟ ᱜᱚ, ᱟᱹᱰᱤ ᱟᱱᱟᱴ ᱜᱮᱭᱟ᱾ ᱪᱮᱫ ᱟᱱᱟᱴ ᱜᱮ ᱵᱟᱹᱱᱩᱜᱼᱟ ᱵᱟᱵᱟ, ᱚᱠᱟ ᱟᱱᱟᱴ ᱜᱮ ᱵᱟᱹᱱᱩᱜ ᱠᱟᱫᱟ᱾ ᱪᱤᱛᱨᱟᱹᱭ᱾ ᱚ ᱵᱟᱵᱟ, ᱟᱨᱮ ᱫᱟᱠᱟᱢ ᱪᱷᱩᱲᱭᱟᱹᱣ ᱞᱮᱠᱷᱟᱱ ᱠᱟᱹᱦᱩ ᱨᱮᱱᱟᱜ ᱚᱵᱷᱟᱵ ᱵᱟᱹᱱᱩᱜᱼᱟ, ᱴᱟᱠᱟᱢ ᱪᱷᱩᱲᱭᱟᱹᱣ ᱞᱮᱠᱷᱟᱱ ᱵᱟᱹᱦᱩ ᱨᱮᱱᱟᱜ ᱦᱚᱸ ᱚᱵᱷᱟᱵ ᱵᱟᱹᱱᱩᱜᱼᱟ ᱵᱟᱵᱟ᱾ ᱵᱟᱦ ᱪᱤᱛᱨᱟᱹᱭ, ᱵᱟᱦ, ᱟᱹᱰᱤ ᱫᱟᱢᱟᱱ ᱠᱟᱛᱷᱟᱢ ᱢᱮᱱ ᱟᱠᱟᱫᱟᱭᱟ᱾ ᱥᱟᱹᱨᱤ ᱜᱮ ᱵᱟᱵᱟ᱾ ᱮᱭᱟ, ᱪᱮᱫ ᱠᱟᱛᱷᱟ ᱢᱮᱱ ᱠᱟᱛᱮᱧ ᱥᱟᱨᱦᱟᱣ ᱢᱮᱭᱟ? ᱥᱟᱹᱨᱤ ᱵᱟᱵᱟ᱾ ᱮᱭᱟ ᱪᱤᱛᱨᱟᱹᱭ, ᱟᱢ ᱞᱮᱠᱟᱱ ᱚᱫᱷᱚᱢ ᱦᱚᱲᱟᱜ ᱜᱮ ᱱᱚᱣᱟ ᱟᱛᱳ ᱰᱤᱦᱟᱹᱛ ᱫᱤᱥᱚᱢ ᱫᱚᱯᱮ ᱞᱮᱴ ᱚᱡᱽᱨᱟ ᱪᱟᱵᱟ ᱠᱮᱫᱟ᱾ ᱟᱨ ᱟᱯᱮ ᱞᱮᱠᱟᱱ ᱥᱤᱠᱠᱷᱤᱛᱚ ᱥᱤᱭᱟᱹ ᱠᱚᱲᱟ ᱦᱚᱛᱮᱡ ᱛᱮᱜᱮ ᱛᱤᱦᱤᱧ ᱟᱭᱳ ᱵᱟᱵᱟ ᱵᱟᱝ ᱯᱮ ᱩᱨᱩᱢᱮᱫ ᱠᱚᱣᱟ᱾ ᱛᱤᱦᱤᱧ ᱟᱛᱳ ᱨᱮᱱ ᱢᱟᱹᱡᱷᱤ ᱢᱟᱯᱟᱡᱤ ᱵᱟᱝ ᱯᱮ ᱩᱨᱩᱢᱮᱫ ᱠᱚᱣᱟ᱾ ᱛᱮᱦᱮᱧ ᱚᱲᱟᱜ ᱨᱮᱱ ᱵᱟᱯᱞᱟ ᱵᱟᱹᱦᱩ ᱦᱚᱸ ᱵᱟᱝ ᱯᱮ ᱩᱨᱩᱢᱮᱫ ᱠᱚᱣᱟ᱾ ᱟᱨ ᱦᱟᱢᱟᱞ ᱩᱥᱩᱞ ᱟᱹᱨᱤ ᱫᱚᱱ ᱯᱟᱨᱚᱢ ᱠᱟᱛᱮᱫ ᱱᱟᱣᱟ ᱱᱟᱣᱟ ᱟᱹᱨᱤ ᱯᱮ ᱵᱮᱱᱟᱣᱮᱫᱟ᱾ ᱡᱮᱢᱚᱱ ᱜᱤᱫᱟᱹᱨ ᱛᱮᱢᱚᱱ ᱮᱸᱜᱟᱛ, ᱮᱸᱜᱟᱛᱮ ᱵᱟᱱᱟ ᱦᱚᱲ ᱠᱤᱱ ᱥᱚᱢᱟᱱ ᱟᱠᱟᱱᱟ᱾ ᱵᱟᱵᱟ! ᱵᱟᱵᱟ! ᱥᱮᱱ ᱮᱱᱟᱢ ᱵᱩᱜᱤᱭᱮᱱᱟ, ᱟᱨ ᱵᱟᱝᱠᱷᱟᱱ ᱱᱤᱛ ᱜᱮ ᱪᱮᱫ ᱠᱚᱪᱚ ᱪᱤᱠᱟᱹ ᱠᱮ ᱦᱩᱱᱟᱹᱝ᱾ ᱵᱮᱴᱟ, ᱟᱢ ᱵᱟᱵᱟ ᱫᱚᱭ ᱚᱱᱠᱟᱱ ᱜᱮᱭᱟ, ᱩᱱᱤᱭᱟᱜ ᱠᱟᱛᱷᱟ ᱫᱚ ᱪᱮᱫ ᱦᱚᱸ ᱟᱞᱚᱢ ᱢᱚᱱᱮᱭᱟ᱾ ᱦᱳᱭ, ᱟᱢᱮᱢ ᱛᱟᱦᱮᱸ ᱠᱟᱱᱛᱮ, ᱟᱨ ᱵᱟᱝᱠᱷᱟᱱ ᱤᱧ ᱦᱚᱧ ᱫᱮᱠᱷᱟᱣ ᱠᱮ ᱵᱟᱯᱮᱨ ᱵᱮᱴᱟ ᱠᱟᱹᱱᱟᱹᱧ ᱢᱮᱱᱛᱮ᱾ ᱟᱨᱮ, ᱟᱵᱚ ᱱᱚᱣᱟ ᱥᱳᱥᱟᱭᱴᱤ ᱨᱮ ᱢᱤᱫ ᱠᱟᱛᱷᱟ ᱛᱮ ᱦᱚᱲ ᱠᱚ ᱩᱨᱩᱢᱤᱧᱟ, ᱡᱟᱦᱟᱸ ᱨᱮᱜᱮᱧ ᱥᱮᱱᱚᱜᱼᱟ, ᱚᱸᱰᱮ ᱜᱮ ᱫᱩᱲᱩᱵ ᱛᱤᱸᱜᱩ ᱨᱮᱱᱟᱜ ᱴᱷᱟᱶ ᱢᱮᱱᱟᱜ ᱟᱠᱟᱫ ᱛᱤᱧᱟ᱾ ᱵᱮᱴᱟ᱾ ᱦᱳᱭ᱾ ᱚᱱᱟ ᱠᱚᱫᱚ ᱦᱤᱲᱤᱧ ᱠᱟᱜ ᱢᱮ᱾ ᱦᱳᱭ᱾ ᱦᱮᱸ ᱵᱮᱴᱟ, ᱵᱟᱡᱟᱨᱮᱢ ᱪᱟᱞᱟᱣ ᱞᱮᱱ ᱫᱚ, ᱪᱮᱫ ᱮᱢ ᱟᱹᱜᱩ ᱟᱠᱟᱫᱤᱧᱟ? ᱟᱹᱜᱩ ᱟᱠᱟᱫ ᱢᱮᱭᱟᱹᱧ, ᱟᱹᱜᱩ ᱟᱠᱟᱫ ᱢᱮᱭᱟ᱾ ᱡᱟᱦᱟᱸ ᱫᱚ ᱛᱤᱥ ᱦᱚᱸ ᱩᱭᱦᱟᱹᱨ ᱛᱮᱜᱮ ᱵᱟᱢ ᱧᱟᱢ ᱟᱠᱟᱫ, ᱚᱱᱠᱟ ᱡᱤᱱᱤᱥ ᱤᱧ ᱟᱹᱜᱩ ᱟᱠᱟᱫ ᱢᱮᱭᱟ᱾ ᱵᱮᱴᱟ, ᱥᱟᱹᱨᱤ ᱜᱮ? ᱦᱳᱭ᱾ ᱮ ᱵᱮᱴᱟ, ᱦᱚᱸ᱾ ᱮᱥᱮ ᱛᱚᱵᱮ ᱩᱫᱩᱜ ᱟᱹᱧ ᱢᱮ, ᱟᱹᱰᱤ ᱡᱳᱨ ᱧᱮᱧᱮᱞ ᱵᱩᱡᱷᱟᱹᱣ ᱟᱠᱟᱫᱤᱧᱟ᱾ ᱧᱮᱧᱮᱞ ᱵᱩᱡᱷᱟᱹᱣ ᱟᱠᱟᱫ ᱢᱮᱭᱟ? ᱦᱚᱸ ᱵᱮᱴᱟ᱾ ᱮᱸᱰᱮᱠᱷᱟᱱᱤᱧ ᱩᱫᱩᱜ ᱟᱢᱟ ᱭᱳ᱾ ᱦᱮᱭᱳ ᱜᱚ, ᱚᱱᱟ ᱢᱟᱲᱟᱝ ᱢᱮᱫ ᱠᱤᱱ ᱛᱟᱢ ᱰᱷᱟᱯᱚᱜ ᱠᱟᱜ ᱢᱮ᱾ ᱡᱟᱦᱟᱸ ᱛᱤᱨᱮ ᱵᱮᱸᱜᱮᱫ ᱤᱧ ᱢᱮᱛᱟᱢᱟ, ᱩᱱ ᱨᱮᱜᱮ ᱦᱟᱸᱜ ᱵᱮᱸᱜᱮᱫ ᱢᱮ, ᱦᱳᱭ ᱥᱮ? ᱦᱳᱭ ᱵᱮᱴᱟ᱾ ᱦᱳᱭ, ᱮᱸᱰᱮᱠᱷᱟᱱᱤᱧ ᱩᱫᱩᱜ᱾ ᱛᱚᱵᱮᱧ ᱡᱟᱹᱯᱤᱫ ᱠᱮᱜᱼᱟ᱾ ᱦᱳᱭ ᱢᱟ᱾ ᱦᱮᱭᱳ ᱜᱚ, ᱢᱟ ᱱᱤᱛᱚᱜ ᱵᱮᱸᱜᱮᱫ ᱢᱮ᱾ ᱦᱳᱭ ᱵᱮᱴᱟ, ᱢᱟᱧ ᱵᱮᱸᱜᱮᱫ ᱠᱮᱫᱟ᱾ ᱮ ᱵᱮᱴᱟ, ᱦᱳᱭ᱾ ᱩᱠᱩᱨ ᱪᱮᱫ ᱮᱢ ᱟᱹᱜᱩ ᱟᱠᱟᱫᱤᱧᱟ? ᱮ ᱵᱮᱴᱟ, ᱟᱨ ᱱᱩᱭ ᱫᱚ ᱚᱠᱚᱭ ᱠᱟᱱᱟᱭ? ᱭᱳ, ᱱᱩᱭ ᱫᱚ, ᱱᱩᱭ ᱫᱚ, ᱭᱳ, ᱱᱩᱭ ᱫᱚ ᱵᱟᱹᱦᱩ ᱠᱟᱱᱟ᱾ ᱦᱮᱸ? ᱦᱳᱭ᱾ ᱵᱟᱹᱦᱩ ᱠᱟᱱᱟᱭ? ᱦᱳᱭ᱾ ᱮ ᱵᱮᱴᱟ, ᱢᱟᱥᱮ, ᱢᱟᱥᱮ, ᱯᱟᱱᱛᱮ ᱛᱮ ᱛᱤᱸᱜᱩ ᱢᱮ᱾ ᱤᱥ, ᱟᱹᱰᱤ ᱢᱚᱡᱽ ᱵᱮᱱ ᱡᱩᱨᱤ ᱟᱠᱟᱱᱟ᱾ ᱮ ᱵᱮᱴᱟ, ᱛᱮᱦᱮᱧ ᱟᱹᱱᱤᱡ ᱤᱧᱟᱹᱜ ᱢᱚᱱᱮ ᱨᱮᱭᱟᱜ ᱟᱥᱮᱢ ᱯᱩᱨᱩᱱ ᱠᱮᱫ ᱛᱤᱧᱟᱹ ᱵᱮᱴᱟ᱾ ᱵᱮᱴᱟ, ᱟᱫᱚ ᱛᱤᱱ ᱜᱷᱟᱹᱲᱤᱡ ᱵᱟᱹᱦᱩ ᱫᱚ ᱱᱚᱝᱠᱟᱢ ᱛᱤᱸᱜᱩ ᱠᱟᱭᱟ? ᱛᱤ ᱨᱮᱪᱚᱭ ᱚᱰᱚᱠ ᱠᱟᱱᱟ ᱨᱮᱸᱜᱮᱡ ᱛᱮᱛᱟᱝ᱾ ᱪᱚᱞᱚ ᱵᱮᱴᱟ, ᱪᱚᱞᱚ, ᱫᱟᱠᱟ ᱚᱲᱟᱜ ᱥᱮᱫ ᱜᱮ ᱪᱚᱞᱚ, ᱡᱚᱢ ᱠᱟᱛᱮ ᱵᱮᱱ ᱡᱤᱨᱟᱹᱣ ᱧᱚᱜᱚᱜᱼᱟ᱾ ᱵᱟᱹᱵᱩ ᱮᱸᱜᱟᱛ, ᱦᱟᱯᱮ ᱛᱤᱸᱜᱩ ᱞᱮᱱ ᱯᱮ᱾ ᱚᱠᱚᱭᱟᱜ ᱯᱟᱨᱢᱤᱥᱚᱱ ᱧᱟᱢ ᱠᱟᱛᱮ ᱫᱟᱠᱟ ᱚᱲᱟᱜ ᱛᱮᱫᱚ ᱯᱮ ᱥᱚᱵᱚᱜ ᱵᱚᱞᱚᱜ ᱠᱟᱱᱟ? ᱯᱟᱨᱢᱤᱥᱚᱱ? ᱯᱟᱨᱢᱤᱥᱚᱱ ᱫᱚ ᱟᱵᱟᱨ ᱚᱠᱚᱭ ᱴᱷᱮᱱ ᱦᱟᱛᱟᱣ ᱦᱩᱭᱩᱜᱼᱟ? ᱤᱧ ᱴᱷᱮᱱ ᱦᱟᱛᱟᱣ ᱦᱩᱭᱩᱜᱼᱟ, ᱤᱧ ᱴᱷᱮᱱ᱾ ᱡᱮᱦᱮᱛᱩ ᱱᱚᱣᱟ ᱚᱲᱟᱜ ᱨᱮᱱ ᱢᱟᱹᱞᱤᱠ ᱫᱚ ᱤᱧ ᱠᱟᱹᱱᱟᱹᱧ᱾ ᱦᱚᱸ, ᱦᱚᱸ, ᱯᱟᱨᱢᱤᱥᱚᱱ ᱦᱟᱛᱟᱣ ᱦᱩᱭᱩᱜᱼᱟ᱾ ᱚᱠᱟ ᱨᱮᱭᱟᱜ ᱨᱟᱭ? ᱱᱚᱣᱟ ᱫᱚ ᱤᱧᱟᱹᱜ ᱨᱟᱭ ᱥᱮ ᱤᱧᱟᱹᱜ ᱟᱹᱨᱤ ᱠᱟᱱᱟ᱾ ᱵᱟᱵᱟ, ᱱᱚᱣᱟ ᱡᱩᱫᱤ ᱟᱢᱟᱜ ᱨᱟᱭ ᱠᱟᱱᱟ, ᱮᱸᱰᱮᱠᱷᱟᱱ ᱤᱧᱟᱹᱜ ᱢᱤᱫᱴᱟᱝ ᱨᱟᱭ ᱟᱸᱡᱚᱢ ᱢᱮ᱾ ᱪᱮᱫ ᱠᱟᱛᱷᱟ? ᱟᱢ ᱡᱮᱢᱚᱱ ᱟᱢ ᱵᱟᱵᱟ ᱚᱲᱟᱜ ᱚᱰᱚᱠ ᱵᱚᱞᱚ ᱛᱮ ᱚᱠᱚᱭ ᱴᱷᱮᱱ ᱦᱚᱸ ᱯᱟᱨᱢᱤᱥᱚᱱ ᱦᱟᱛᱟᱣ ᱵᱟᱢ ᱦᱟᱛᱟᱣ ᱠᱟᱜᱼᱟ᱾ ᱦᱮᱸ, ᱦᱮᱸ᱾ ᱴᱷᱤᱠ ᱤᱧ ᱦᱚᱸ ᱚᱱᱠᱟ ᱜᱮ᱾ ᱤᱧ ᱵᱟᱵᱟ ᱚᱲᱟᱜ ᱚᱰᱚᱠ ᱵᱚᱞᱚ ᱫᱚ ᱪᱤᱞᱤ ᱴᱷᱮᱱ ᱦᱚᱸ ᱯᱟᱨᱢᱤᱥᱚᱱ ᱦᱟᱛᱟᱣ ᱞᱟᱹᱠᱛᱤ ᱵᱟᱹᱧ ᱢᱚᱱᱮᱭᱟ᱾ ᱪᱤᱛᱨᱟᱹ! ᱦᱚᱸ, ᱦᱚᱸ᱾ ᱦᱮᱸ ᱢᱤᱨᱤ, ᱫᱮᱞᱟ ᱞᱟᱝ, ᱟᱞᱟᱝ ᱫᱟᱠᱟ ᱚᱲᱟᱜ ᱥᱮᱱ ᱜᱮ᱾ ᱤᱱᱟᱹ ᱛᱟᱭᱚᱢ ᱧᱮᱞ ᱦᱩᱭᱩᱜᱼᱟ ᱪᱮᱫ ᱪᱤᱠᱟᱹᱜ ᱠᱟᱱᱟ᱾ ᱵᱟᱹᱵᱩ ᱮᱸᱜᱟᱛ, ᱱᱚᱣᱟ ᱠᱚᱫᱚ ᱥᱟᱱᱟᱢ ᱟᱢ ᱠᱷᱟᱹᱛᱤᱨ ᱦᱩᱭᱩᱜ ᱠᱟᱱᱟ, ᱟᱢ ᱠᱷᱟᱹᱛᱤᱨ᱾ ᱛᱮᱦᱮᱧ ᱧᱮᱞ ᱢᱮ, ᱵᱮᱥ ᱴᱷᱤᱠ ᱩᱭᱦᱟᱹᱨ ᱢᱮ, ᱱᱚᱣᱟ ᱚᱲᱟᱜ ᱨᱮ ᱵᱤᱥ ᱟᱹᱱᱤᱡ ᱵᱤᱧ ᱮᱢ ᱟᱹᱜᱩ ᱟᱠᱟᱫᱮᱭᱟ᱾ ᱩᱰᱩᱠ ᱵᱚᱞᱚᱭᱮ ᱥᱚᱜᱟ ᱢᱮᱭᱟ, ᱥᱚᱜᱟ ᱢᱮᱭᱟ᱾ ᱵᱟᱹᱵᱩ ᱟᱯᱟᱛ, ᱤᱧ ᱠᱚᱫᱚ ᱩᱱᱟᱹᱜ ᱫᱤᱥ ᱦᱩᱫᱤᱥ ᱮᱢᱚᱜ ᱫᱚ ᱵᱟᱝ ᱦᱩᱭ ᱟᱢᱟ᱾ ᱟᱢ, ᱟᱢ ᱛᱮ ᱧᱮᱞᱚᱜ ᱢᱮ᱾ ᱱᱚᱣᱟ ᱫᱚ ᱪᱮᱫ ᱪᱤᱠᱟᱹᱭᱮᱱᱟ ᱵᱟᱵᱟ? ᱵᱟᱹᱦᱩ᱾ ᱪᱮᱫ ᱪᱤᱠᱟᱹᱭᱮᱱᱟ? ᱵᱟᱹᱦᱩ᱾ ᱦᱮᱭᱩ, ᱛᱷᱤᱨᱚᱜ ᱯᱮ᱾ ᱵᱟᱵᱟ, ᱱᱚᱝᱠᱟ ᱠᱟᱛᱮ ᱫᱚ ᱱᱚᱣᱟ ᱚᱲᱟᱜ ᱵᱟᱠᱷᱳᱞ ᱫᱚ ᱪᱤᱠᱟᱹᱛᱮᱞᱤᱧ ᱛᱟᱦᱮᱱᱟ ᱵᱟᱵᱟ? ᱪᱤᱠᱟᱹᱛᱮ? ᱵᱟᱹᱦᱩ ᱟᱭᱳ, ᱦᱚᱲᱟᱜ ᱠᱩᱥᱤ ᱨᱟᱹᱥᱠᱟᱹ ᱧᱮᱞᱛᱮ ᱢᱤᱪᱷᱟᱹ ᱢᱤᱪᱷᱟᱹ ᱢᱮᱫ ᱫᱟᱜ ᱟᱞᱚᱵᱮᱱ ᱡᱚᱨᱚᱭᱟ ᱟᱭᱳ᱾ ᱵᱟᱵᱟ᱾ ᱳᱭᱳ, ᱱᱚᱜᱼᱚᱭ ᱱᱤᱛᱚᱜ ᱚᱠᱛᱚ ᱥᱮᱴᱮᱨ ᱟᱠᱟᱱᱟ, ᱠᱷᱩᱱᱴᱤ ᱞᱮᱠᱟ ᱠᱮᱴᱮᱡ ᱥᱟᱺᱦᱤᱡ ᱛᱤᱸᱜᱩᱱ ᱵᱮᱱ᱾ ᱵᱟᱵᱟ᱾ ᱳᱭᱳ, ᱵᱟᱹᱭᱥᱟᱹᱠᱷ ᱵᱟᱹᱨᱰᱩ ᱜᱩᱨᱞᱟᱹ ᱠᱟᱱᱟ, ᱚᱱᱟ ᱦᱚᱭ ᱵᱟᱹᱨᱰᱩ ᱴᱮᱠᱟᱣ ᱫᱟᱨᱟᱢ ᱦᱩᱭ ᱟᱵᱮᱱᱟ ᱟᱭᱳ᱾ ᱵᱟᱵᱟ, ᱪᱤᱠᱟᱹᱛᱮᱞᱤᱧ ᱴᱮᱠᱟᱣ ᱫᱟᱨᱟᱢᱟ ᱵᱟᱵᱟ? ᱪᱤᱠᱟᱹᱛᱮ? ᱮᱭᱳ, ᱱᱚᱣᱟ ᱫᱚ ᱡᱤᱭᱚᱱ ᱰᱟᱨᱢᱟ ᱨᱮᱱᱟᱜ ᱡᱤᱛᱠᱟᱹᱨ ᱞᱟᱹᱲᱦᱟᱹᱭ ᱠᱟᱱᱟ ᱟᱭᱳ᱾ ᱱᱚᱣᱟ ᱞᱟᱹᱲᱦᱟᱹᱭ ᱨᱮ ᱡᱤᱛᱠᱟᱹᱨ ᱜᱮ ᱦᱩᱭ ᱟᱵᱮᱱᱟ ᱟᱭᱳ, ᱡᱤᱛᱠᱟᱹᱨ ᱜᱮ ᱦᱩᱭ ᱟᱵᱮᱱᱟ᱾ ᱵᱟᱵᱟ, ᱪᱤᱠᱟᱹᱛᱮᱞᱤᱧ ᱡᱤᱛᱠᱟᱹᱨᱚᱜᱼᱟ ᱵᱟᱵᱟ? ᱵᱟᱹᱦᱩ ᱟᱭᱳ, ᱡᱩᱫᱤ ᱟᱵᱚ ᱥᱟᱶᱛᱟ ᱨᱮ ᱥᱟᱹᱨᱤ ᱥᱟᱹᱨᱤ ᱜᱮ ᱥᱤᱸᱫᱩᱨ ᱨᱮᱱᱟᱜ ᱜᱚᱱᱚᱝ ᱢᱮᱱᱟᱜᱼᱟ ᱟᱭᱳ, ᱞᱮᱸᱜᱟ ᱛᱤ ᱨᱮ ᱥᱚᱱᱛᱚᱠ ᱥᱟᱠᱚᱢ ᱨᱮᱱᱟᱜ ᱮᱱᱮᱢ ᱢᱮᱱᱟᱜᱼᱟ, ᱛᱚᱵᱮ ᱠᱷᱟᱱ ᱟᱵᱮᱱ ᱦᱚᱸ ᱱᱚᱣᱟ ᱥᱟᱶᱛᱟ ᱨᱮ ᱪᱷᱟᱹᱰᱣᱤ ᱢᱮᱱᱛᱮ ᱵᱟᱵᱮᱱ ᱞᱮᱠᱷᱟᱜᱼᱟ᱾ ᱚᱱᱟ ᱪᱤᱠᱟᱹ ᱟᱹᱞᱤᱧᱟᱜ ᱢᱮᱱ ᱫᱚ ᱡᱤᱛᱠᱟᱹᱨᱚᱜᱼᱟ ᱵᱮᱱ ᱭᱳ᱾ ᱱᱤᱦᱟᱹᱛ ᱵᱮᱱ ᱡᱤᱛᱠᱟᱹᱨᱚᱜᱼᱟ ᱭᱳ᱾ ᱪᱤᱠᱟᱹ ᱛᱮᱵᱮᱱ ᱵᱟᱲᱟᱭ ᱠᱮᱫᱟ ᱵᱟᱵᱟ? ᱵᱟᱲᱟᱭ ᱠᱮᱫᱟᱞᱤᱧ ᱭᱳ, ᱵᱟᱲᱟᱭ ᱠᱮᱫᱟᱞᱤᱧ᱾ ᱮᱱᱟᱱᱚᱜ ᱟᱵᱤᱱᱤᱡ ᱫᱟᱫᱟ ᱦᱤᱨᱤ ᱦᱮᱡ ᱞᱮᱱᱟ᱾ ᱵᱟᱵᱟ᱾ ᱦᱳᱭ ᱭᱳ᱾ ᱚᱱᱟ ᱚᱠᱛᱮ ᱦᱟᱱᱦᱟᱨ ᱢᱮ ᱟᱵᱮᱱ ᱫᱟᱫᱟ ᱥᱟᱢᱟᱝ ᱨᱮ ᱟᱹᱲᱤᱥ ᱯᱟᱹᱲᱤᱥ ᱟᱹᱛᱷᱟᱹᱲᱤᱭᱟᱹ ᱨᱚᱲ ᱢᱟᱸᱜᱟᱞ ᱠᱮᱫ ᱵᱮᱱᱟ᱾ ᱵᱟᱵᱟ᱾ ᱦᱳᱭ ᱭᱳ, ᱮᱱᱛᱮ ᱨᱮᱦᱚᱸ ᱵᱟᱵᱮᱱ ᱨᱟᱹᱜᱤ ᱟᱹᱲᱤᱥ ᱟᱠᱟᱱᱟ ᱭᱳ᱾ ᱵᱟᱵᱟ᱾ ᱵᱟᱵᱮᱱ ᱨᱟᱹᱜᱤ ᱟᱹᱲᱤᱥ ᱟᱠᱟᱱᱟ᱾ ᱦᱳᱭ ᱭᱳ, ᱟᱨᱦᱚᱸ ᱞᱤᱧ ᱵᱟᱲᱟᱭ ᱠᱮᱫᱟ, ᱟᱹᱵᱤᱱᱤᱡ ᱫᱟᱫᱟ ᱦᱚᱸ ᱦᱟᱱᱦᱟᱨ ᱢᱮᱭᱟᱜ ᱠᱟᱛᱷᱟ ᱛᱮ ᱴᱟᱴᱠᱟ ᱜᱮ ᱫᱟᱞ ᱛᱚᱞ ᱠᱮᱫ ᱵᱮᱱᱟᱭ ᱭᱳ᱾ ᱦᱳᱭ ᱭᱳ᱾ ᱮᱱᱛᱮ ᱨᱮᱦᱚᱸ ᱥᱟᱹᱨᱤ ᱠᱟᱛᱷᱟ ᱫᱚ ᱵᱟᱵᱮᱱ ᱥᱚᱫᱚᱨ ᱥᱟᱢᱟᱝ ᱞᱮᱫᱟ᱾ ᱦᱳᱭ ᱭᱳ᱾ ᱡᱮ ᱦᱤᱞᱳᱜ ᱱᱚᱣᱟ ᱵᱟᱠᱷᱳᱞ ᱛᱮ ᱯᱳᱭᱞᱳ ᱵᱟᱹᱦᱩ ᱠᱤᱢᱤᱱ ᱨᱩᱯ ᱛᱮᱵᱮᱱ ᱦᱮᱡ ᱮᱱᱟ, ᱤᱱᱟᱹ ᱦᱤᱞᱳᱜ ᱞᱤᱧ ᱵᱟᱲᱟᱭ ᱟᱠᱟᱫᱟ ᱟᱵᱮᱱᱟᱜ ᱢᱚᱱᱮ ᱨᱮ ᱟᱹᱰᱤ ᱡᱳᱨ ᱥᱟᱦᱟᱣ ᱫᱟᱲᱮ ᱢᱮᱱᱟᱜᱼᱟ ᱭᱳ᱾ ᱦᱳᱭ ᱜᱳ, ᱥᱮᱛᱟᱜ ᱟᱹᱭᱩᱵ ᱦᱚᱯᱚᱱᱤᱡ ᱟᱨ ᱦᱟᱱᱦᱟᱨ ᱢᱮᱠᱤᱱ ᱠᱷᱤᱡᱞᱟᱹᱣᱮᱫ ᱵᱮᱱᱟ᱾ ᱮᱱᱛᱮ ᱨᱮᱦᱚᱸ ᱵᱟᱵᱮᱱ ᱨᱟᱹᱜᱤ ᱟᱹᱲᱤᱥ ᱟᱠᱟᱱᱟ ᱭᱳ᱾ ᱦᱳᱭ ᱭᱳ, ᱥᱟᱦᱟᱣ ᱫᱟᱲᱮ ᱜᱮ ᱡᱤᱛᱠᱟᱹᱨ ᱨᱮᱱᱟᱜ ᱞᱟᱦᱟᱱᱛᱤ ᱰᱟᱦᱟᱨ ᱠᱟᱱᱟ ᱜᱚ᱾ ᱟᱹᱞᱤᱧ ᱦᱟᱲᱟᱢ ᱦᱚᱲ ᱢᱮᱫ ᱯᱮᱨᱮᱡ ᱞᱤᱧ ᱧᱮᱞ ᱟᱠᱟᱫᱟ, ᱞᱩᱛᱩᱨ ᱯᱮᱨᱮᱡ ᱞᱤᱧ ᱟᱸᱡᱚᱢ ᱟᱠᱟᱫᱟ᱾ ᱪᱮᱫ ᱦᱚᱸ ᱢᱟ ᱵᱟᱹᱞᱤᱧ ᱢᱮᱱ ᱟᱠᱟᱫᱟ, ᱠᱷᱟᱹᱞᱤ ᱱᱚᱣᱟ ᱢᱩᱨᱢᱩ ᱵᱟᱠᱷᱳᱞ ᱨᱮᱱᱟᱜ ᱢᱟᱹᱱ ᱤᱡᱽᱡᱚᱛ ᱵᱟᱧᱪᱟᱣ ᱠᱷᱟᱹᱛᱤᱨ ᱟᱛᱮ ᱭᱳ᱾ ᱦᱳᱭ ᱭᱳ, ᱫᱟᱲᱮᱭᱟᱜ ᱠᱷᱟᱱ ᱵᱤᱱ ᱱᱩᱭ ᱦᱚᱧᱦᱟᱨ ᱢᱮ ᱦᱟᱲᱟᱢ ᱟᱵᱮᱱ ᱴᱷᱮᱱ ᱡᱳᱨ ᱛᱤ ᱠᱟᱛᱮ ᱤᱠᱟᱹᱭ ᱠᱷᱚᱡᱚᱜ᱾ ᱵᱟᱹᱦᱩ᱾ ᱟᱵᱮᱱ ᱫᱚ ᱟᱹᱞᱤᱧ ᱨᱮᱱ ᱡᱤᱣᱤᱫ ᱢᱟᱨᱟᱝ ᱵᱩᱨᱩ ᱠᱟᱱᱟ ᱵᱮᱱ᱾ ᱵᱟᱹᱦᱩ᱾ ᱦᱳᱭ, ᱱᱚᱣᱟ ᱚᱲᱟᱜ ᱵᱟᱠᱷᱳᱞ ᱫᱚ ᱟᱹᱞᱤᱧᱟᱜ ᱡᱟᱦᱮᱨ ᱜᱟᱲ ᱠᱟᱱᱟ ᱵᱟ᱾ ᱵᱟᱹᱦᱩ ᱟᱭᱳ᱾ ᱦᱳᱭ ᱵᱟ᱾ ᱟᱵᱮᱱ ᱡᱩᱫᱤ ᱱᱚᱣᱟ ᱚᱲᱟᱜ ᱥᱚᱝᱥᱟᱨ ᱨᱮ ᱵᱟᱝ ᱵᱮᱱ ᱛᱟᱦᱮᱸ ᱠᱚᱜᱼᱟ, ᱵᱟᱹᱦᱩ ᱟᱭᱳ, ᱛᱚᱵᱮ ᱠᱷᱟᱱ ᱪᱤᱠᱟᱹᱛᱮ ᱟᱥᱨᱟ ᱞᱤᱧ ᱧᱟᱢ ᱠᱮᱭᱟ ᱵᱟ? ᱵᱟᱹᱦᱩ ᱟᱭᱳ᱾ ᱦᱳᱭ ᱵᱟ᱾ ᱟᱵᱮᱱᱟᱜ ᱢᱟᱭᱟ ᱢᱟᱨᱟ ᱧᱮᱞ ᱠᱟᱛᱮ, ᱵᱟᱹᱦᱩ ᱟᱭᱳ, ᱟᱵᱮᱱᱟᱜ ᱢᱮᱫ ᱢᱩᱴᱷᱟᱹᱱ ᱠᱚᱭᱚᱜ ᱠᱟᱛᱮ ᱱᱚᱣᱟ ᱢᱩᱨᱢᱩ ᱵᱟᱠᱷᱳᱞ ᱨᱮ ᱯᱟᱸᱪ ᱨᱟᱲᱟ ᱠᱟᱛᱮ ᱞᱤᱧ ᱩᱰᱩᱠ ᱵᱚᱞᱚᱜ ᱠᱟᱱᱟ ᱵᱟᱵᱟ᱾ ᱮᱭᱳ, ᱟᱵᱮᱱ ᱦᱚᱸ ᱡᱩᱫᱤ ᱡᱤᱣᱤ ᱵᱤᱥᱚᱭ ᱡᱟᱞᱟᱛᱮ ᱚᱸᱰᱮ ᱠᱷᱚᱱ ᱵᱮᱱ ᱧᱤᱨ ᱵᱟᱹᱜᱤᱭᱟᱞᱤᱧ ᱠᱮᱭᱟ᱾ ᱵᱟᱵᱟ᱾ ᱢᱮᱱᱠᱷᱟᱱ ᱚᱠᱛᱚ ᱨᱮ ᱚᱠᱚᱭ ᱡᱚᱢ ᱧᱩᱭ ᱮᱢ ᱠᱤᱞᱤᱧᱟ ᱭᱳ? ᱵᱟᱵᱟ᱾ ᱚᱠᱟ ᱢᱮᱱ ᱠᱟᱛᱮ ᱞᱤᱧ ᱥᱟᱨᱟ ᱵᱮᱱᱟ ᱭᱳ? ᱚᱱᱟ ᱟᱲᱟᱝ ᱜᱮ ᱢᱚᱪᱟ ᱠᱷᱚᱱ ᱵᱟᱝ ᱩᱰᱩᱠᱚᱜ ᱠᱟᱱ ᱛᱟᱹᱞᱤᱧᱟ᱾ ᱡᱟᱹᱱᱤᱡ ᱠᱷᱟᱱ ᱚᱠᱟ ᱡᱚᱱᱚᱢ ᱨᱮᱪᱚᱝ ᱟᱵᱮᱱ ᱫᱚ ᱟᱹᱞᱤᱧ ᱡᱟᱱᱟᱢ ᱟᱭᱳ ᱜᱮᱵᱮᱱ ᱛᱟᱦᱮᱸ ᱠᱟᱱᱟ ᱭᱳ᱾ ᱵᱟᱵᱟ᱾ ᱦᱳᱭ ᱭᱳ, ᱱᱚᱝᱠᱟ ᱜᱮ ᱡᱩᱫᱤ ᱦᱚᱯᱚᱱᱤᱡ ᱦᱚᱸᱭ ᱵᱩᱡᱽ ᱠᱮᱭᱟ, ᱮᱸᱰᱮᱠᱷᱟᱱ ᱱᱚᱣᱟ ᱢᱩᱨᱢᱩ ᱵᱟᱠᱷᱳᱞ ᱨᱮᱱᱟᱜ ᱢᱟᱹᱱ ᱤᱡᱽᱡᱚᱛ ᱫᱚ ᱫᱷᱩᱲᱤ ᱨᱮ ᱵᱟᱝ ᱞᱩᱥᱩ ᱯᱩᱸᱰᱟᱹ ᱠᱚᱜᱼᱟ ᱭᱳ, ᱵᱟᱝ ᱞᱩᱥᱩ ᱯᱩᱸᱰᱟᱹ ᱠᱚᱜᱼᱟ᱾ ᱮ ᱭᱳ, ᱟᱹᱰᱤ ᱡᱳᱨ ᱫᱟᱜ ᱛᱮᱛᱟᱝ ᱟᱠᱟᱫ ᱞᱤᱧᱟ᱾ ᱦᱳᱭ ᱭᱳ, ᱫᱩᱥᱮ, ᱫᱩᱥᱮ ᱠᱟᱹᱴᱤᱡ ᱫᱟᱜ ᱟᱹᱜᱩ ᱜᱚᱫ ᱟᱹᱞᱤᱧ ᱵᱮᱱ, ᱫᱩ᱾ ᱩᱥᱟᱹᱨᱟ ᱫᱟᱜ ᱟᱹᱜᱩ ᱜᱚᱫ ᱟᱹᱞᱤᱧ ᱵᱮᱱ᱾ ᱥᱟᱹᱨᱤ ᱜᱮ ᱪᱤᱛᱨᱟᱹ, ᱥᱟᱨᱟ ᱜᱷᱟᱹᱲᱤᱡ ᱢᱤᱫ ᱜᱮᱞᱟᱝ ᱛᱟᱦᱮᱱ ᱠᱟᱱ ᱨᱮᱦᱚᱸ, ᱮᱱᱛᱮ ᱨᱮᱦᱚᱸ ᱱᱚᱣᱟ ᱢᱚᱱᱮ ᱤᱧ ᱠᱷᱚᱱᱟᱜ ᱢᱤᱫ ᱜᱷᱟᱹᱲᱤᱡ ᱮᱢ ᱥᱟᱦᱟ ᱞᱮᱱᱠᱷᱟᱱ ᱮᱠᱞᱟ ᱮᱠᱞᱟ ᱜᱤᱧ ᱵᱩᱡᱷᱟᱹᱣᱟ᱾ ᱟᱨ ᱢᱤᱫ ᱜᱷᱟᱹᱲᱤᱡ ᱵᱟᱹᱧ ᱧᱮᱧᱟᱢ ᱞᱮᱱᱠᱷᱟᱱ ᱱᱚᱣᱟ ᱤᱧᱟᱹᱜ ᱟᱫᱣᱟ ᱢᱚᱱᱮ ᱠᱟᱹᱣᱩᱞ ᱵᱟᱠᱩᱞ ᱜᱤᱧ ᱵᱩᱡᱷᱟᱹᱣᱟ᱾ ᱦᱮᱸ ᱢᱮᱨᱤ, ᱤᱧ ᱦᱚᱸᱛᱚ ᱢᱮᱨᱤ, ᱟᱢ ᱞᱮᱠᱟ ᱜᱮ᱾ ᱚᱱᱟ ᱛᱮᱜᱮ ᱛᱚ ᱢᱮᱨᱤ, ᱚᱱᱟ ᱠᱩᱱᱟᱹᱢᱤ ᱪᱟᱸᱫᱚ ᱛᱮᱨᱫᱮᱡ ᱢᱟᱨᱥᱟᱞ ᱫᱚᱧ ᱥᱟᱶᱟᱱᱟ ᱢᱮᱨᱤ᱾ ᱟᱨ ᱱᱤᱛ ᱢᱟ ᱢᱚᱡᱽ ᱜᱮ ᱢᱚᱱᱮᱨ ᱵᱟᱜᱟᱱ ᱨᱮ ᱢᱟᱜ ᱵᱟᱠᱩᱞ ᱡᱚᱝ ᱠᱟᱱᱟ ᱞᱟᱝ ᱢᱟᱞᱟ ᱯᱚᱛᱟᱢ ᱞᱮᱠᱟ, ᱦᱮᱸ? ᱮᱱᱟ ᱮ ᱠᱩᱲᱤ, ᱟᱢ ᱫᱚᱢ ᱚᱠᱚᱭ ᱠᱟᱱᱟ? ᱟᱨ ᱪᱮᱫ ᱞᱟᱹᱜᱤᱫ ᱮᱢ ᱦᱮᱡ ᱟᱠᱟᱱᱟ? ᱟᱨ ᱟᱢ ᱦᱟᱲᱟᱢ ᱫᱚ ᱱᱚᱰᱮ ᱫᱚ ᱪᱮᱫ ᱮᱢ ᱪᱤᱠᱟᱹᱭᱮᱫᱟ? ᱦᱟᱲᱟᱢ ᱟᱠᱟᱱ ᱨᱮᱦᱚᱸ ᱵᱩᱫᱷᱤ ᱥᱩᱫᱷᱤ ᱫᱚ ᱢᱮᱱᱟᱜ ᱛᱟᱢᱟ ᱥᱮ ᱵᱟᱝ? ᱛᱤᱨᱮ ᱪᱚᱝ ᱦᱟᱯᱮ ᱦᱟᱯᱮ ᱛᱮ ᱦᱮᱡ ᱠᱟᱛᱮ ᱧᱮᱞᱮᱫ ᱞᱤᱧᱟ᱾ ᱞᱟᱡᱟᱣ ᱥᱚᱨᱚᱢ ᱫᱚ ᱢᱮᱱᱟᱜ ᱛᱟᱢᱟ ᱥᱮ ᱵᱟᱝ? ᱪᱤᱛᱨᱟᱹ, ᱮᱭᱟ, ᱱᱚᱣᱟ ᱠᱚᱫᱚ ᱪᱮᱫ ᱦᱩᱭᱩᱜ ᱠᱟᱱᱟ ᱭᱟ? ᱵᱟᱵᱟ, ᱵᱟᱵᱟ, ᱱᱩᱭ ᱫᱚ ᱚᱱᱮ ᱵᱟᱡᱟᱨ ᱠᱚᱨᱮ ᱛᱟᱦᱮᱸ ᱵᱟᱲᱟᱜᱼᱟ ᱛᱚ, ᱚᱱᱟᱛᱮ ᱥᱟᱹᱜᱟᱹᱭ ᱥᱚᱢᱯᱚᱨᱠᱚ ᱫᱚ ᱵᱟᱭ ᱵᱩᱡᱽ ᱫᱟᱲᱮᱭᱟᱜ ᱠᱟᱱᱟ, ᱚᱱᱟᱛᱮ ᱦᱟᱲᱟᱢ ᱫᱚᱭ ᱢᱮᱛᱟᱢ ᱠᱟᱱᱟ᱾ ᱵᱟᱵᱟ, ᱪᱮᱫ ᱦᱚᱸ ᱟᱞᱚᱢ ᱢᱚᱱᱮᱭᱟ, ᱱᱚᱣᱟ ᱠᱚᱫᱚ ᱪᱮᱫ ᱦᱚᱸ ᱜᱮ ᱵᱟᱝ ᱦᱩᱭᱩᱜᱼᱟ᱾ ᱪᱤᱛᱨᱟᱹ, ᱱᱩᱭ ᱠᱩᱲᱤ ᱫᱚ ᱚᱠᱚᱭ ᱠᱟᱱᱟ? ᱦᱮᱸ, ᱱᱩᱭ ᱠᱩᱲᱤ ᱫᱚ ᱱᱚᱣᱟ ᱚᱲᱟᱜ ᱨᱮᱱ ᱠᱟᱹᱲᱢᱤ ᱠᱩᱲᱤ ᱠᱟᱱᱟᱭ᱾ ᱟᱹᱰᱤ ᱫᱤᱱ ᱠᱷᱚᱱ ᱜᱮ ᱱᱚᱣᱟ ᱚᱲᱟᱜ ᱠᱟᱹᱢᱤ ᱠᱟᱹᱢᱤ ᱛᱮ ᱟᱹᱥᱩᱞᱚᱜ ᱠᱟᱱᱟ᱾ ᱮᱭᱟ ᱪᱤᱛᱨᱟᱹ, ᱱᱚᱣᱟ ᱠᱚᱫᱚ ᱪᱮᱫ ᱵᱮᱱ ᱪᱤᱠᱟᱹᱭᱮᱫᱟ ᱭᱟ? ᱪᱮᱫ ᱠᱷᱮᱞᱳᱰ ᱵᱮᱱ ᱮᱦᱚᱵ ᱟᱠᱟᱫᱟ? ᱦᱟᱲᱟᱢ, ᱟᱢ ᱫᱚ ᱪᱮᱫ ᱦᱚᱸ ᱵᱟᱝ ᱢᱮᱱ ᱠᱟᱛᱮ ᱢᱤᱫ ᱫᱷᱟᱨᱮ ᱨᱮ ᱥᱮᱛᱟ ᱞᱮᱠᱟ ᱜᱟᱲᱯᱟᱲᱟᱣ ᱱᱩᱭ ᱫᱚ ᱠᱟᱹᱞᱤ ᱦᱚᱸ ᱵᱟᱭ ᱠᱟᱹᱞᱤᱭᱟ ᱟᱨ ᱠᱟᱹᱲᱤ ᱦᱚᱸ ᱵᱟᱭ ᱠᱟᱹᱲᱤᱭᱟ᱾ ᱢᱮᱫ ᱞᱩᱛᱩᱨ ᱥᱟᱱᱟᱢᱟᱜ ᱜᱮ ᱢᱮᱱᱟᱜ ᱛᱟᱭᱟ᱾ ᱪᱮᱫ ᱚᱱᱠᱟ ᱟᱹᱭ ᱟᱹᱭ ᱫᱚᱢ ᱦᱚᱦᱚᱣᱟᱭ ᱠᱟᱱᱟ? ᱱᱩᱭᱟᱜ ᱫᱚ ᱢᱤᱫᱴᱟᱝ ᱧᱩᱛᱩᱢ ᱢᱮᱱᱟᱜ ᱛᱟᱭᱟ, ᱧᱩᱛᱩᱢ᱾ ᱱᱤᱛ ᱦᱚᱸ ᱚᱠᱚᱭ ᱥᱟᱞᱟᱜ ᱚᱠᱟ ᱞᱮᱠᱟ ᱨᱚᱲ ᱦᱩᱭᱩᱜᱼᱟ ᱵᱟᱢ ᱥᱮᱬᱟ ᱟᱠᱟᱫᱟ, ᱟᱨ ᱱᱚᱣᱟ ᱚᱲᱟᱜ ᱨᱮᱢ ᱛᱟᱞᱟ ᱚᱲᱟᱜ ᱟᱠᱟᱱᱟ ᱵᱟᱝ? ᱱᱚᱣᱟ ᱚᱲᱟᱜ ᱨᱮ ᱥᱟᱢᱟᱱᱱᱚ ᱠᱟᱹᱲᱢᱤ ᱠᱩᱲᱤ ᱠᱟᱱᱟᱭ, ᱩᱱᱟᱹᱜ ᱥᱚᱱᱢᱟᱱ ᱫᱚᱦᱚ ᱠᱟᱛᱮ ᱦᱚᱦᱚ ᱨᱮᱱᱟᱜ ᱞᱟᱹᱠᱛᱤ ᱵᱟᱹᱧ ᱢᱚᱱᱮᱭᱟ᱾ ᱠᱟᱹᱲᱢᱤ ᱠᱩᱲᱤ ᱠᱟᱱᱟᱭ, ᱠᱟᱹᱲᱢᱤ ᱠᱩᱲᱤ ᱞᱮᱠᱟ ᱜᱮ ᱛᱟᱦᱮᱱ ᱞᱟᱹᱠᱛᱤ ᱢᱮᱱᱟᱜ ᱛᱟᱭᱟ᱾ ᱮᱱᱟ ᱮᱭ, ᱫᱩ, ᱪᱟ ᱤᱥᱤᱱ ᱠᱟᱛᱮ ᱟᱹᱜᱩᱭ ᱢᱮ᱾ ᱪᱟ? ᱪᱟ ᱪᱮᱫᱟᱜ? ᱟᱵᱮᱱ ᱞᱟᱹᱜᱤᱫ ᱫᱚ ᱵᱮᱨᱮᱞ ᱫᱟᱜ ᱦᱚᱸ ᱵᱟᱭ ᱟᱹᱜᱩᱣᱟᱵᱮᱱᱟ, ᱵᱮᱨᱮᱞ ᱫᱟᱜ ᱦᱚᱸ ᱵᱟᱝ᱾ ᱪᱮᱫ ᱮᱢ ᱢᱮᱱ ᱠᱮᱫᱟ ᱦᱟᱲᱟᱢ? ᱵᱟᱭ ᱟᱹᱜᱩᱭᱟ? ᱦᱮᱸ, ᱵᱟᱭ ᱟᱹᱜᱩᱭᱟ᱾ ᱵᱟᱭ ᱟᱹᱜᱩᱭᱟ᱾ ᱵᱟᱭ ᱩᱨᱩᱢ ᱟᱠᱟᱫᱤᱧᱟ ᱤᱧ ᱫᱚᱧ ᱚᱠᱚᱭ ᱠᱟᱱᱟ ᱢᱮᱱᱛᱮ? ᱦᱮᱸ, ᱦᱮᱸ, ᱠᱩᱞᱤᱭᱮᱫ ᱢᱤᱭᱟᱹᱧ, ᱟᱢ ᱫᱚᱢ ᱚᱠᱚᱭ ᱠᱟᱱᱟ? ᱞᱟᱸᱫᱟ ᱦᱚᱪᱚ ᱠᱤᱫᱤᱧᱟᱢ ᱦᱟᱲᱟᱢ, ᱞᱟᱸᱫᱟ ᱦᱚᱪᱚ ᱠᱤᱫᱤᱧᱟᱢ᱾ ᱤᱧᱟᱹᱜ ᱚᱲᱟᱜ ᱨᱮ ᱛᱟᱦᱮᱸ ᱠᱟᱛᱮ ᱤᱧ ᱜᱮᱢ ᱠᱩᱞᱤᱧ ᱠᱟᱱᱟ ᱤᱧ ᱫᱚ ᱚᱠᱚᱭ? ᱦᱮᱸ, ᱦᱮᱸ, ᱠᱩᱞᱤᱭᱮᱫ ᱢᱤᱭᱟᱹᱧ, ᱢᱟ ᱞᱟᱹᱭ ᱢᱮ, ᱟᱢ ᱫᱚᱢ ᱚᱠᱚᱭ ᱠᱟᱱᱟ? ᱛᱟᱦᱞᱮ ᱟᱸᱡᱚᱢ ᱢᱮ ᱦᱟᱲᱟᱢ, ᱤᱧ ᱫᱚᱧ ᱦᱩᱭᱩᱜ ᱠᱟᱱᱟ ᱱᱚᱣᱟ ᱚᱲᱟᱜ ᱨᱮᱱ ᱵᱟᱹᱦᱩ ᱠᱤᱢᱤᱱ, ᱢᱮᱱᱫᱚ ᱡᱤᱛᱨᱟᱹ ᱵᱟᱹᱦᱩ ᱠᱟᱹᱱᱟᱹᱧ᱾ ᱟᱨᱦᱚᱸ ᱟᱸᱡᱚᱢ ᱢᱮ, ᱱᱚᱣᱟ ᱚᱲᱟᱜ ᱨᱮᱫᱚ ᱤᱧᱟᱹᱜ ᱨᱟᱡᱽ ᱪᱟᱞᱟᱜᱼᱟ᱾ ᱟᱨᱦᱚᱸ ᱟᱸᱡᱚᱢ ᱢᱮ ᱦᱟᱲᱟᱢ, ᱟᱢ ᱦᱚᱸ ᱱᱚᱣᱟ ᱚᱲᱟᱜ ᱨᱮ ᱠᱟᱹᱢᱤ ᱠᱟᱛᱮ ᱡᱚᱢ ᱦᱩᱭᱩᱜ ᱛᱟᱢᱟ᱾ ᱡᱤᱛᱨᱟᱹ, ᱭᱟ ᱡᱤᱛᱨᱟᱹ, ᱪᱮᱫ ᱤᱧ ᱫᱚ ᱦᱟᱲᱟᱢ᱾ ᱮᱭᱟ ᱦᱮ, ᱤᱧ ᱫᱚ ᱦᱟᱲᱟᱢ ᱵᱟᱠᱷᱟᱨ ᱪᱤᱞᱤ? ᱚᱱᱟᱛᱮ ᱟᱢ ᱵᱟᱹᱦᱩᱣᱟᱜ ᱨᱟᱡᱽ ᱪᱟᱞᱟᱜ ᱠᱟᱱᱟ ᱭᱟ᱾ ᱤᱧ ᱫᱚ ᱪᱮᱫ ᱦᱚᱸ ᱱᱚᱣᱟ ᱚᱲᱟᱜ ᱵᱟᱠᱷᱳᱞ ᱨᱮ ᱵᱟᱹᱧ ᱵᱩᱡᱟ᱾ ᱛᱟᱪᱷᱟᱲᱟ ᱤᱧᱟᱹᱜ ᱛᱚ ᱪᱟᱹᱠᱨᱤ ᱦᱚᱸ ᱪᱟᱵᱟ ᱟᱠᱟᱱ ᱛᱤᱧᱟ ᱵᱮᱴᱟ᱾ ᱥᱟᱹᱨᱤ ᱥᱟᱹᱨᱤ ᱜᱮ ᱤᱧ ᱫᱚ ᱠᱟᱹᱢᱤ ᱠᱟᱛᱮ ᱜᱮ ᱡᱚᱢ ᱦᱩᱭᱤᱧᱟ ᱭᱟ᱾ ᱚᱠᱚᱭ ᱦᱚᱸᱛᱚ ᱵᱤᱱ ᱠᱟᱹᱢᱤ ᱛᱮᱫᱚ ᱡᱚᱢ ᱫᱚ ᱵᱟᱝ ᱵᱚᱱ ᱮᱢᱟ ᱠᱚᱣᱟ᱾ ᱤᱧ ᱫᱚ ᱛᱮᱦᱮᱧ ᱠᱷᱚᱡ ᱫᱚ ᱱᱚᱣᱟ ᱚᱲᱟᱜ ᱨᱮᱱ ᱠᱟᱹᱢᱤ ᱦᱚᱲ ᱠᱟᱹᱱᱟᱹᱧ᱾ ᱮᱭᱟ ᱡᱤᱛᱨᱟᱹ, ᱥᱟᱹᱨᱤ ᱥᱟᱹᱨᱤ ᱜᱮ ᱤᱧ ᱫᱚ ᱛᱮᱦᱮᱧ ᱠᱷᱚᱱ ᱫᱚ ᱱᱚᱣᱟ ᱚᱲᱟᱜ ᱨᱮᱱ ᱠᱟᱹᱢᱤ ᱦᱚᱲ ᱠᱟᱹᱱᱟᱹᱧ ᱭᱟ᱾ ᱦᱳᱭ᱾ ᱪᱮᱫ ᱚᱱᱠᱟ ᱫᱚᱢ ᱥᱤᱠᱷᱟᱹᱣ ᱯᱟᱲᱦᱟᱣᱮᱫ ᱠᱤᱱᱟ? ᱱᱩᱠᱤᱱ ᱫᱚ ᱦᱚᱴᱚᱜ ᱨᱮ ᱥᱟᱵ ᱠᱟᱛᱮ ᱰᱷᱟᱠᱞᱟ ᱚᱰᱟᱣ ᱴᱷᱤᱠ ᱮᱢ ᱢᱮᱱ ᱠᱟᱫᱟ, ᱦᱮᱸ᱾ ᱦᱮ ᱡᱤᱛᱨᱟᱹ, ᱥᱟᱵᱟᱥ ᱡᱤᱛᱨᱟᱹ, ᱥᱟᱵᱟᱥ᱾ ᱛᱮᱦᱮᱧ ᱥᱤᱠᱠᱷᱤᱛᱚ ᱥᱚᱥᱱᱚᱜ ᱡᱩᱜᱽ ᱨᱮ ᱦᱚᱭᱟ ᱮᱨᱟ ᱨᱟᱡᱽ ᱪᱟᱞᱟᱜ ᱠᱟᱱᱟ᱾ ᱛᱮᱦᱮᱧ ᱚᱱᱟ ᱨᱮ ᱵᱟᱝ ᱯᱨᱚᱛᱤᱵᱟᱫ ᱠᱟᱛᱮ ᱵᱚᱨᱚᱝ ᱛᱤᱸᱜᱩ ᱠᱮᱴᱮᱡ ᱠᱟᱛᱮ ᱜᱚᱲᱚ ᱥᱟᱶ ᱮᱢᱚᱜ ᱠᱟᱱᱟ᱾ ᱵᱟᱵᱟ! ᱦᱳᱭ ᱟᱦᱳ, ᱛᱮᱦᱮᱧ ᱟᱵᱚ ᱢᱟ ᱵᱟᱵᱟ ᱢᱮᱱᱛᱮ ᱞᱟᱡᱟᱣ ᱵᱟᱢ ᱵᱩᱡᱷᱟᱹᱣ ᱞᱮᱫᱟ᱾ ᱟᱨᱮ ᱪᱮᱫᱟᱜ ᱞᱟᱡᱟᱣ ᱵᱟᱢ ᱵᱩᱡᱷᱟᱹᱣᱟᱭᱟ? ᱛᱮᱦᱮᱧ ᱧᱮᱞ ᱢᱮ, ᱜᱚᱴᱟ ᱡᱟᱭᱜᱟ ᱨᱮᱜᱮ ᱛᱚ ᱠᱩᱲᱤ ᱠᱚᱣᱟᱜ ᱨᱟᱡᱽ ᱪᱟᱞᱟᱜ ᱠᱟᱱᱟ᱾ ᱛᱮᱦᱮᱧ ᱱᱮᱛᱟ, ᱢᱚᱱᱛᱨᱤ, ᱰᱟᱠᱛᱟᱨ, ᱩᱠᱤᱞ, ᱵᱮᱨᱤᱥᱴᱟᱨ, ᱡᱚᱛᱚ ᱡᱟᱭᱜᱟ ᱨᱮᱜᱮ ᱠᱩᱲᱤ ᱠᱚᱣᱟᱜ ᱨᱟᱡᱽ ᱪᱟᱞᱟᱜ ᱠᱟᱱᱟ᱾ ᱵᱟᱵᱟ! ᱱᱚᱣᱟ ᱫᱚ ᱪᱮᱫ ᱦᱟᱦᱟᱲᱟ ᱪᱤᱛᱟᱹᱨ ᱭᱟ ᱪᱤᱛᱨᱟᱹ? ᱵᱟᱵᱟ! ᱦᱟᱱᱟ ᱱᱚᱣᱟ ᱢᱮᱱ ᱠᱟᱛᱮ ᱤᱧᱟᱹᱜ ᱵᱚᱦᱚᱜ ᱟᱞᱚᱢ ᱞᱚᱞᱚᱭ ᱢᱮᱛᱟᱢ ᱠᱟᱹᱱᱟᱹᱧ᱾ ᱤᱧ ᱫᱚ ᱥᱤᱠᱷᱟᱹ ᱯᱟᱲᱦᱟᱣ ᱫᱚ ᱵᱟᱝ ᱦᱩᱭᱩᱜᱼᱟ, ᱵᱟᱹᱵᱩ ᱡᱚ᱾ ᱪᱤᱛᱨᱟᱹᱭ! ᱦᱚᱸ! ᱟᱢ ᱫᱚᱭᱟ ᱵᱟᱹᱧ ᱥᱤᱠᱷᱟᱹ ᱯᱟᱲᱦᱟᱣᱮᱫ ᱢᱮᱭᱟ, ᱱᱟᱥᱮᱱᱟᱜ ᱫᱤᱥ ᱦᱩᱫᱤᱥ ᱠᱟᱛᱷᱟᱧ ᱨᱚᱲᱟᱢ ᱠᱟᱱᱟ᱾ ᱡᱟᱦᱟᱸᱭ ᱟᱵᱚ ᱢᱟ ᱫᱤᱞ ᱫᱟᱲᱮ ᱛᱮ ᱱᱚᱣᱟ ᱫᱟᱨᱦᱟᱨᱟ ᱵᱟᱠᱷᱳᱞ ᱨᱮ ᱯᱩᱥᱮᱞ ᱯᱟᱣᱨᱟ ᱠᱟᱹᱢᱤ ᱠᱷᱟᱫᱟ ᱯᱩᱫᱩᱜ ᱠᱟᱱᱟ, ᱩᱱᱤ ᱵᱟᱵᱟ ᱛᱮᱦᱮᱧᱮᱢ ᱞᱟᱜᱟ ᱞᱟᱹᱜᱤᱫᱚᱜ ᱠᱟᱱᱟᱭᱟ᱾ ᱟᱨ ᱛᱮᱦᱮᱧ ᱡᱟᱦᱟᱸᱭ ᱵᱟᱯᱞᱟ ᱟᱹᱜᱩ ᱵᱟᱹᱦᱩ ᱦᱩᱭᱟ, ᱛᱮᱦᱮᱧ ᱠᱟᱹᱲᱢᱤ ᱠᱩᱲᱤᱢ ᱢᱮᱛᱟᱭ ᱠᱟᱱᱟ᱾ ᱦᱳᱭ ᱵᱟᱹᱦᱩ, ᱮᱭᱟ, ᱚᱠᱟ ᱵᱤᱨ ᱜᱟᱡᱟᱲ ᱠᱷᱚᱱ ᱢᱤᱫᱴᱟᱝ ᱠᱩᱲᱤ ᱦᱟᱞᱟᱝ ᱟᱹᱜᱩ ᱠᱟᱛᱮ ᱪᱤᱠᱟᱹᱛᱮ ᱱᱚᱝᱠᱟᱱ ᱟᱹᱭᱫᱟᱹᱨᱮᱢ ᱮᱢ ᱫᱟᱲᱮᱭᱟᱭ ᱠᱟᱱᱟᱭᱟ? ᱪᱤᱠᱟᱹᱛᱮᱢ ᱮᱢ ᱫᱟᱲᱮᱭᱟᱭ ᱠᱟᱱᱟ? ᱟᱹᱭᱫᱟᱹᱨ ᱢᱮᱱᱟᱜᱼᱟ ᱵᱟᱵᱟ, ᱟᱹᱭᱫᱟᱹᱨ ᱢᱮᱱᱟᱜᱼᱟ᱾ ᱠᱩᱲᱤ ᱨᱮᱜᱮ ᱡᱟᱹᱛᱤ, ᱠᱩᱲᱤ ᱨᱮᱜᱮ ᱫᱷᱚᱨᱚᱢ, ᱠᱩᱲᱤ ᱨᱮᱜᱮ ᱟᱵᱚᱣᱟᱜ ᱥᱮᱨᱣᱟ ᱥᱟᱶᱛᱟ ᱢᱮᱱᱟᱜ ᱛᱟᱵᱚᱱᱟ᱾ ᱡᱟᱶᱟᱭ᱾ ᱦᱳᱭ ᱵᱟ᱾ ᱪᱤᱛᱨᱟᱹᱭ ᱞᱮᱠᱟᱱ ᱚᱵᱩᱡᱽ ᱦᱚᱲ ᱫᱚ ᱛᱤᱥ ᱦᱚᱸ ᱵᱟᱠᱚ ᱵᱩᱡᱷᱟᱹᱜᱼᱟ᱾ ᱡᱟᱶᱟᱭ᱾ ᱟᱵᱚ ᱥᱟᱱᱟᱢ ᱥᱟᱱᱛᱟᱲ ᱡᱟᱹᱛᱤ ᱠᱚᱣᱟᱜ ᱜᱮ ᱫᱳᱥ ᱢᱮᱱᱟᱜ ᱛᱟᱵᱚᱱᱟ ᱵᱟᱵᱟ᱾ ᱡᱟᱶᱟᱭ᱾ ᱟᱹᱫᱤᱢ ᱡᱩᱜᱽ ᱡᱟᱹᱛᱤ ᱠᱷᱚᱱ ᱵᱚᱱ ᱧᱮᱞ ᱧᱟᱢ ᱟᱹᱜᱩ ᱟᱠᱟᱫᱟ, ᱯᱤᱞᱪᱩ ᱦᱟᱲᱟᱢ ᱯᱤᱞᱪᱩ ᱵᱩᱲᱦᱤ ᱞᱟᱲ ᱥᱟᱠᱚᱢ ᱫᱷᱩᱲᱤ ᱥᱤᱸᱫᱩᱨ ᱛᱮᱠᱤᱱ ᱤᱛᱩᱫ ᱥᱤᱸᱫᱩᱨ ᱞᱮᱱᱟ᱾ ᱡᱟᱶᱟᱭ᱾ ᱞᱮᱸᱜᱟ ᱛᱤᱨᱮ ᱢᱮᱲᱦᱮᱫ ᱥᱚᱱᱛᱚ ᱥᱟᱠᱚᱢ ᱨᱮᱱᱟᱜ ᱢᱮᱲᱦᱮᱫ ᱥᱟᱠᱚᱢ ᱠᱤᱱ ᱦᱚᱨᱚᱜ ᱟᱱ ᱛᱟᱦᱮᱸ ᱠᱟᱱᱟ᱾ ᱡᱟᱶᱟᱭ᱾ ᱚᱱᱟᱛᱮ ᱜᱚᱜᱚ ᱦᱚᱲ ᱫᱚ ᱠᱤᱫᱤᱧ ᱴᱩᱰᱟᱹᱝ ᱦᱚᱨᱟᱥᱤ ᱨᱮᱠᱚ ᱥᱤᱸᱫᱩᱨᱚᱜ ᱠᱟᱱᱟ᱾ ᱡᱟᱶᱟᱭ᱾ ᱞᱮᱸᱜᱟ ᱛᱤᱨᱮ ᱢᱮᱲᱦᱮᱫ ᱥᱟᱠᱚᱢ ᱠᱚ ᱦᱚᱨᱚᱜ ᱮᱫ ᱠᱟᱱᱟ᱾ ᱚᱱᱟᱛᱮ ᱟᱵᱚ ᱥᱟᱶᱛᱟ ᱨᱮ ᱱᱩᱠᱩ ᱫᱚ ᱵᱟᱹᱦᱩᱲᱤᱭᱟᱹ ᱢᱮᱱᱛᱮ ᱵᱚᱱ ᱢᱮᱛᱟ ᱠᱚ ᱠᱟᱱᱟ᱾ ᱡᱟᱶᱟᱭ᱾ ᱟᱨ ᱠᱚᱲᱟ ᱠᱚᱫᱚ ᱪᱮᱫ ᱢᱮᱱᱛᱮ ᱵᱚᱱ ᱢᱮᱛᱟ ᱠᱚᱣᱟ? ᱱᱩᱭ ᱫᱚ ᱵᱟᱹᱦᱩᱣᱟᱱ ᱠᱚᱲᱟ ᱠᱟᱱᱟᱭ ᱢᱮᱱᱛᱮ᱾ ᱡᱟᱶᱟᱭ᱾ ᱟᱨ ᱟᱵᱚ ᱱᱚᱣᱟ ᱥᱟᱶᱛᱟ ᱞᱟᱹᱜᱤᱫ ᱵᱚᱱ ᱫᱟᱹᱲ ᱵᱟᱲᱟᱭ ᱠᱟᱱᱟ᱾ ᱟᱵᱚ ᱥᱟᱶᱛᱟ ᱨᱮᱱ ᱛᱤᱱᱟᱹᱜ ᱫᱟᱢᱟᱱ ᱫᱟᱢᱟᱱ ᱦᱚᱲ ᱢᱮᱱᱟᱜ ᱠᱚ ᱛᱟᱵᱚᱱᱟ, ᱚᱱᱚᱞᱤᱭᱟᱹ ᱢᱮᱱᱟᱜ ᱠᱚᱣᱟ, ᱦᱩᱞᱜᱟᱹᱨᱤᱭᱟᱹ ᱢᱮᱱᱟᱜ ᱠᱚᱣᱟ, ᱥᱩᱥᱟᱹᱨᱤᱭᱟᱹ ᱢᱮᱱᱟᱜ ᱠᱚᱣᱟ, ᱵᱤᱪᱟᱹᱨᱤᱭᱟᱹ ᱢᱮᱱᱟᱜ ᱠᱚᱣᱟ, ᱢᱟᱹᱡᱷᱤ ᱢᱮᱱᱟᱜ ᱠᱚᱣᱟ, ᱢᱟᱯᱟᱡᱤ ᱢᱮᱱᱟᱜ ᱠᱚᱣᱟ, ᱢᱟᱹᱡᱷᱤ ᱯᱟᱨᱜᱟᱱᱟ ᱢᱚᱦᱚᱞ ᱢᱮᱱᱟᱜ ᱠᱚᱣᱟ᱾ ᱩᱱᱟᱹᱜ ᱫᱟᱢᱟᱱ ᱦᱚᱲ ᱛᱟᱦᱮᱱ ᱛᱩᱞᱩᱡ ᱨᱮᱦᱚᱸ ᱛᱮᱦᱮᱧ ᱪᱮᱫᱟᱜ ᱵᱟᱵᱚᱱ ᱪᱷᱟᱹᱴᱭᱟᱹᱨ ᱫᱟᱲᱮᱭᱟᱠᱚ ᱠᱟᱱᱟ, ᱱᱩᱭ ᱫᱚ ᱵᱟᱹᱦᱩᱣᱟᱱ ᱠᱚᱲᱟ ᱠᱟᱱᱟᱭ ᱢᱮᱱᱛᱮ᱾ ᱡᱟᱶᱟᱭ, ᱪᱮᱫ ᱢᱮᱱᱛᱮᱞᱤᱧ ᱥᱟᱨᱦᱟᱣ ᱵᱮᱱᱟ ᱡᱟᱶᱟᱭ? ᱟᱵᱮᱱ ᱥᱟᱞᱟᱜ ᱨᱚᱯᱚᱲ ᱛᱮᱦᱚᱸ ᱟᱹᱰᱤ ᱞᱟᱡᱟᱣ ᱞᱤᱧ ᱵᱩᱡᱷᱟᱹᱣᱮᱫᱟ᱾ ᱟᱯᱮᱭᱟᱜ ᱫᱚ ᱟᱨ 5 ᱢᱤᱱᱤᱴ ᱚᱠᱛᱚ ᱢᱮᱱᱟᱜᱼᱟ᱾ ᱫᱟᱲᱮ ᱠᱷᱟᱱ ᱵᱤᱱ 5 ᱢᱤᱱᱤᱴ ᱚᱠᱛᱚ ᱢᱮᱱᱟᱜᱼᱟ᱾ ᱱᱩᱭ ᱦᱚᱧᱦᱟᱨ ᱢᱮ ᱦᱟᱲᱟᱢ ᱟᱵᱮᱱ ᱴᱷᱮᱱ ᱤᱠᱟᱹᱭ ᱠᱷᱚᱡᱽ ᱠᱟᱱᱟ ᱵᱟ᱾ ᱵᱟᱵᱟ, ᱟᱵᱮᱱ ᱫᱚ ᱟᱹᱞᱤᱧ ᱠᱷᱚᱱ ᱵᱚᱭᱮᱥ ᱛᱮᱵᱮᱱ ᱞᱟᱹᱴᱩᱣᱟ᱾ ᱡᱟᱶᱟᱭ᱾ ᱟᱹᱞᱤᱧ ᱫᱚ ᱟᱵᱮᱱ ᱫᱚ ᱤᱠᱟᱹ ᱮᱢᱚᱜ ᱦᱚᱲ ᱫᱚ ᱵᱟᱝ ᱠᱟᱱᱟᱞᱤᱧ᱾ ᱡᱟᱶᱟᱭ᱾ ᱟᱵᱮᱱ ᱫᱚ ᱤᱠᱟᱹ ᱮᱢᱚᱜ ᱛᱚᱨᱟ ᱥᱚᱵᱷᱟ ᱫᱚ ᱟᱹᱞᱤᱧ ᱴᱷᱮᱱ ᱫᱚ ᱵᱟᱭ ᱧᱟᱢᱟ᱾ ᱡᱟᱶᱟᱭ᱾ ᱟᱵᱮᱱ ᱫᱚ ᱟᱹᱞᱤᱧ ᱫᱚ ᱵᱟᱵᱟ ᱵᱚᱫᱚᱞ ᱵᱟᱵᱟ ᱠᱟᱱᱟ ᱵᱮᱱ ᱛᱚ᱾ ᱦᱳᱭ᱾ ᱤᱧ ᱫᱚ ᱪᱮᱫ ᱱᱚᱣᱟ ᱚᱲᱟᱜ ᱛᱮ ᱦᱚᱯᱚᱱ ᱢᱟ ᱞᱟᱹᱜᱤᱫ ᱮᱢ ᱟᱹᱜᱩ ᱟᱠᱟᱫᱤᱧᱟ? ᱟᱨᱮ ᱤᱧ ᱢᱮᱱᱟᱹᱧᱟ ᱛᱚ, ᱤᱧ ᱢᱮᱱᱟᱹᱧᱟ, ᱟᱢᱟᱜ ᱤᱧᱟᱹᱜ ᱫᱚ ᱪᱮᱫ ᱦᱚᱸ ᱵᱟᱝ ᱪᱤᱠᱟᱹᱜᱼᱟ, ᱚᱠᱚᱭ ᱦᱚᱸ ᱪᱮᱫ ᱦᱚᱸ ᱜᱮ ᱵᱟᱝ ᱪᱤᱠᱟᱹ ᱫᱟᱲᱮᱭᱟᱜᱼᱟ᱾ ᱵᱩᱡᱷᱟᱹᱣ? ᱟᱨ ᱱᱚᱣᱟ ᱚᱲᱟᱜ ᱨᱮᱫᱚ ᱛᱟᱦᱮᱱ ᱠᱷᱚᱱ ᱵᱟᱝ ᱛᱟᱦᱮᱱ ᱜᱮ ᱵᱩᱜᱤᱭᱟ᱾ ᱦᱳᱭ ᱡᱟᱶᱟᱭ, ᱪᱤᱠᱟᱹᱛᱮ ᱵᱟᱠᱷᱟᱡ? ᱪᱮᱫᱟᱜ ᱮᱢ ᱵᱚᱛᱚᱨ ᱟᱠᱚᱣᱟ? ᱟᱢ ᱫᱚ ᱪᱤᱞᱤᱢ ᱵᱚᱛᱚᱨ ᱟᱠᱚᱣᱟ? ᱟᱢ ᱫᱚ ᱪᱤᱞᱤ ᱦᱚᱸᱛᱚ ᱵᱟᱢ ᱵᱚᱛᱚᱨ ᱟᱠᱚᱣᱟ᱾ ᱛᱮᱦᱮᱧ ᱚᱱᱟᱛᱮ ᱟᱯᱮ ᱞᱮᱠᱟᱱ ᱥᱤᱠᱠᱷᱤᱛᱚ ᱠᱚᱲᱟ ᱦᱚᱛᱮᱡ ᱛᱮᱜᱮ ᱛᱚ ᱟᱵᱚᱣᱟᱜ ᱟᱹᱛᱩ ᱰᱤᱦᱟᱹᱛ ᱥᱟᱱᱟᱢ ᱯᱮ ᱵᱟᱹᱲᱤᱡ ᱪᱟᱵᱟ ᱠᱮᱫᱟ᱾ ᱛᱮᱦᱮᱧ ᱟᱢᱤᱡ ᱵᱟᱹᱦᱩ ᱦᱚᱸ ᱵᱟᱢ ᱩᱨᱩᱢᱮ ᱠᱟᱱᱟ ᱟᱨ ᱤᱧ ᱦᱚᱸ ᱵᱟᱢ ᱩᱨᱩᱢ ᱫᱟᱲᱮᱭᱟᱭ ᱠᱟᱱᱟᱭᱟ᱾ ᱪᱤᱛᱨᱟᱹᱭ, ᱤᱧ ᱫᱚ ᱢᱤᱫ ᱵᱮᱲᱟ ᱦᱚᱸ ᱱᱚᱣᱟ ᱱᱚᱨᱚᱠ ᱨᱮᱫᱚ ᱛᱟᱦᱮᱱ ᱵᱟᱝ ᱵᱩᱡᱷᱟᱹᱣᱤᱧ ᱠᱟᱱᱟ᱾ ᱫᱮᱞᱟᱢ ᱪᱟᱞᱟᱜ ᱠᱟᱱᱟ ᱥᱮ? ᱟᱵᱮᱱ ᱚᱱᱮ ᱞᱟᱹᱭ ᱵᱩᱡᱷᱟᱹᱣ ᱟᱵᱮᱱ ᱠᱟᱱᱟ᱾ ᱟᱵᱮᱱ ᱫᱚ ᱱᱚᱣᱟ ᱚᱲᱟᱜ ᱯᱮᱲᱟ ᱞᱮᱠᱟ ᱵᱮᱱ ᱦᱮᱡ ᱟᱠᱟᱱᱟ᱾ ᱩᱞᱴᱟ ᱯᱟᱞᱴᱟ ᱵᱩᱫᱽᱫᱷᱤ ᱫᱚ ᱟᱞᱚᱵᱮᱱ ᱮᱢᱟᱞᱤᱧᱟ᱾ ᱟᱵᱮᱱ ᱨᱮᱱ ᱢᱤᱥᱨᱟ ᱛᱟᱵᱮᱱ ᱫᱚ ᱛᱤᱥ ᱨᱮᱦᱚᱸ ᱟᱯᱱᱟᱨ ᱫᱚ ᱵᱟᱹᱞᱤᱧ ᱢᱚᱱᱮ ᱠᱟᱫᱮᱭᱟ᱾ ᱱᱤᱛ ᱨᱮᱦᱚᱸ ᱵᱟᱝ, ᱟᱨ ᱨᱮᱦᱚᱸ ᱵᱟᱝ᱾ ᱱᱩᱭ ᱫᱚ ᱱᱚᱣᱟ ᱚᱲᱟᱜ ᱨᱮᱱ ᱠᱟᱹᱲᱢᱤ ᱠᱩᱲᱤ ᱠᱟᱱᱟᱭ, ᱠᱟᱹᱲᱢᱤ ᱠᱩᱲᱤ᱾ ᱦᱚᱸ᱾ ᱦᱚᱸ, ᱠᱟᱹᱲᱢᱤ ᱠᱩᱲᱤ ᱠᱟᱱᱟᱭ᱾ ᱡᱟᱦᱟᱸᱭ ᱵᱟᱹᱦᱩ ᱠᱤᱢᱤᱱ ᱦᱟᱱᱦᱟᱨ ᱟᱭᱳᱣᱟᱜ ᱠᱟᱛᱷᱟ ᱛᱮ ᱵᱟᱭ ᱫᱩᱲᱩᱵ ᱛᱤᱸᱜᱩᱱᱟ, ᱩᱱᱤ ᱫᱚ ᱠᱟᱹᱲᱢᱤ ᱠᱩᱲᱤ ᱠᱷᱚᱱ ᱦᱚᱸ ᱚᱫᱷᱚᱢ ᱠᱟᱱᱟᱭ᱾ ᱵᱟᱹᱵᱩ ᱮᱸᱜᱟᱛ, ᱟᱢ ᱦᱚᱸᱛᱚ ᱤᱧᱟᱹᱜ ᱠᱟᱛᱷᱟ ᱛᱮ ᱵᱟᱢ ᱫᱩᱲᱩᱵ ᱛᱤᱸᱜᱩᱱᱟ ᱜᱳ᱾ ᱥᱟᱹᱨᱤᱜᱮ ᱡᱩᱫᱤ ᱱᱩᱭ ᱵᱟᱹᱦᱩ ᱠᱤᱢᱤᱱ ᱱᱚᱣᱟ ᱚᱲᱟᱜ ᱨᱮᱱ ᱠᱟᱹᱲᱢᱤ ᱠᱩᱲᱤ ᱦᱩᱭᱩᱜᱼᱟ, ᱮᱱᱠᱷᱟᱱ ᱟᱢ ᱦᱚᱸ ᱱᱚᱣᱟ ᱚᱲᱟᱜ ᱨᱮᱱ ᱠᱟᱹᱲᱢᱤ ᱠᱩᱲᱤ ᱠᱟᱱᱟᱢ᱾ ᱵᱟᱵᱟ! ᱦᱚᱸ᱾ ᱤᱧ ᱫᱚ ᱠᱟᱹᱲᱢᱤ ᱠᱩᱲᱤ ᱢᱮᱱᱛᱮ ᱟᱞᱚᱢ ᱢᱮᱛᱟᱭᱟ᱾ ᱟᱨ ᱵᱟᱠᱷᱟᱱ ᱱᱤᱛ ᱜᱮ ᱫᱟᱞ ᱜᱮᱡᱮᱨ ᱜᱚᱫ ᱠᱟᱢᱟ ᱢᱮᱛᱟᱢ ᱠᱟᱱᱟ᱾ ᱦᱮᱸ, ᱦᱮᱸ, ᱪᱮᱫᱟᱜ ᱵᱟᱢ ᱫᱟᱞᱤᱧᱟ ᱭᱟ? ᱱᱤᱛᱚᱜ ᱢᱟᱛᱚᱢ ᱦᱟᱨᱟ ᱡᱩᱣᱟᱹᱱ ᱟᱠᱟᱱᱟ᱾ ᱡᱟᱦᱟᱸᱭ ᱟᱯᱟᱛ ᱥᱤᱛᱩᱝ ᱡᱟᱹᱯᱩᱫ ᱨᱮ ᱡᱚᱢ ᱦᱟᱨᱟ ᱦᱚᱪᱚ ᱞᱮᱫ ᱢᱮᱭᱟ, ᱡᱟᱦᱟᱸᱭ ᱨᱟᱵᱟᱝ ᱨᱮ ᱩᱭᱩ ᱩᱲᱫᱩᱝ ᱦᱚᱲᱢᱚ ᱛᱮ ᱜᱩᱸᱜᱩ ᱞᱮᱫ ᱢᱮᱭᱟ, ᱟᱨ ᱩᱱᱤ ᱵᱟᱵᱟ ᱛᱮᱦᱮᱧ ᱪᱤᱠᱟᱹᱛᱮᱢ ᱫᱟᱞᱮ ᱞᱟᱹᱜᱤᱫᱚᱜ ᱠᱟᱱᱟ ᱭᱟ? ᱦᱮᱸ ᱫᱤᱫᱤ, ᱟᱞᱟᱝ ᱫᱚ ᱫᱮᱞᱟᱝ ᱱᱚᱣᱟ ᱚᱲᱟᱜ ᱠᱷᱚᱱ ᱫᱚ, ᱟᱫᱚ ᱱᱚᱰᱮ ᱢᱤᱫ ᱵᱮᱲᱟ ᱦᱚᱸ ᱞᱟᱝ ᱛᱟᱦᱮᱱᱟ᱾ ᱪᱚᱞᱚ᱾ ᱮ ᱜᱳ᱾ ᱡᱟᱶᱟᱭ, ᱤᱧ ᱵᱟᱹᱵᱩ ᱮᱸᱜᱟᱛ, ᱛᱮᱦᱮᱧ ᱠᱷᱚᱱ ᱫᱚ ᱡᱤᱛᱨᱟᱹᱭ ᱦᱚᱸ ᱱᱩᱭ ᱵᱟᱹᱦᱩ ᱵᱟᱭ ᱫᱚᱦᱚᱭᱮ ᱞᱟᱹᱜᱤᱫ᱾ ᱟᱨ ᱤᱧ ᱦᱚᱸ ᱱᱤᱛᱚᱜ ᱤᱧ ᱦᱟᱲᱟᱢᱮᱱᱟ, ᱤᱧ ᱦᱚᱸ ᱟᱫᱚ, ᱤᱧ ᱫᱚ ᱛᱮᱦᱮᱧ ᱠᱷᱚᱱ ᱫᱚ ᱟᱢ ᱫᱚ ᱵᱟᱹᱧ ᱫᱚᱦᱚ ᱢᱮᱭᱟ ᱜᱚ᱾ ᱛᱮᱦᱮᱧ ᱨᱮᱜᱮ ᱟᱞᱟᱝᱟᱜ ᱛᱤᱨᱤ ᱯᱩᱨᱤ ᱡᱤᱭᱚᱱ ᱫᱚ ᱱᱚᱰᱮ ᱜᱤᱧ ᱢᱩᱪᱟᱹᱫ ᱜᱤᱰᱤ ᱠᱟᱜ ᱠᱟᱱᱟ᱾ ᱟᱞᱚᱢ ᱥᱟᱦᱟᱭᱤᱧᱟ ᱜᱚ᱾ ᱛᱤᱥ ᱦᱚᱸ ᱟᱫᱚ ᱱᱚᱝᱠᱟ ᱵᱟᱹᱲᱤᱡ ᱵᱟᱹᱧ ᱠᱟᱹᱢᱤᱭᱟ᱾ ᱫᱤᱥᱚᱢ ᱨᱮᱱ ᱥᱟᱱᱟᱢ ᱫᱟᱹᱭ ᱢᱟᱹᱭ ᱜᱚᱜᱚ ᱛᱟᱠᱚ ᱴᱷᱮᱱ ᱤᱠᱟᱹᱧ ᱠᱷᱚᱡᱚᱜ ᱠᱟᱱᱟ, ᱛᱤᱥ ᱨᱮᱦᱚᱸ ᱱᱤᱡᱮᱨ ᱵᱟᱹᱱᱤᱡ ᱠᱤᱢᱤᱱ ᱫᱚ ᱟᱞᱚᱯᱮ ᱵᱟᱹᱲᱤᱡ ᱠᱚᱣᱟ᱾ ᱱᱩᱠᱩ ᱜᱮ ᱚᱲᱟᱜ ᱞᱩᱠᱠᱷᱤ ᱠᱟᱱᱟ ᱠᱚ, ᱱᱩᱠᱩ ᱜᱮ ᱟᱵᱚᱣᱟᱜ ᱱᱤᱱᱤᱡ ᱥᱚᱝᱥᱟᱨ ᱠᱚ ᱚᱥᱟᱨᱟ, ᱱᱤᱱᱤᱡ ᱥᱚᱝᱥᱟᱨ ᱠᱚ ᱚᱥᱟᱨᱟ᱾ ᱦᱳᱭ᱾ ᱚᱱᱟ ᱪᱤᱠᱟᱹ ᱡᱟᱶᱟᱭ, ᱟᱵᱮᱱ ᱦᱚᱸ ᱡᱟᱦᱟᱸ ᱢᱮᱱᱛᱮ ᱵᱮᱱ ᱦᱮᱡ ᱟᱠᱟᱱᱟ, ᱫᱩ ᱵᱟ ᱨᱩᱣᱟᱹᱲ ᱪᱟᱞᱟᱜ ᱵᱮᱱ᱾ ᱟᱞᱮᱭᱟᱜ ᱱᱚᱣᱟ ᱫᱟᱨᱟᱦᱟᱨᱟ ᱪᱟᱛᱚᱢ ᱨᱮᱱ ᱵᱟᱹᱦᱩ ᱵᱟᱠᱷᱳᱞ ᱨᱮᱱᱟᱜ ᱠᱩᱥᱤ ᱚᱨᱡᱚ ᱫᱚ ᱟᱞᱮ ᱛᱮᱜᱮ ᱞᱮ ᱦᱟᱹᱨ ᱥᱟᱢᱴᱟᱣ ᱡᱚᱝᱟ᱾ ᱵᱩᱡᱷᱟᱹᱣ ᱠᱮᱫᱟᱢ ᱜᱚ? ᱟᱢ ᱡᱮᱢᱚᱱ ᱵᱟᱹᱱᱤᱡ ᱠᱟᱛᱮᱧ ᱟᱹᱜᱩ ᱟᱠᱟᱫ ᱢᱮᱭᱟ, ᱟᱞᱟᱝ ᱨᱮᱱ ᱵᱮᱴᱟ ᱵᱟᱹᱦᱩ ᱦᱚᱸ ᱵᱟᱹᱱᱤᱡ ᱠᱟᱛᱮ ᱞᱟᱝ ᱟᱹᱜᱩ ᱟᱠᱟᱫᱮᱭᱟ᱾ ᱚᱱᱟ ᱪᱤᱠᱟᱹ ᱤᱧᱟᱹᱜ ᱢᱚᱪᱟ ᱠᱷᱚᱱ ᱱᱚᱣᱟ ᱠᱟᱛᱷᱟᱭ ᱢᱮᱢᱮᱱ ᱠᱟᱱᱟ᱾ ᱛᱮᱦᱮᱧ ᱦᱤᱥᱟᱹᱞᱤᱭᱟᱹ ᱠᱚᱣᱟᱜ ᱥᱩᱭᱟᱹ ᱟᱨᱡᱟᱣ ᱛᱮ ᱫᱤᱥᱚᱢ ᱫᱩᱱᱤᱭᱟᱹ ᱯᱮᱨᱮᱡ ᱮᱱ᱾ ᱜᱷᱚᱱᱮ ᱜᱷᱟᱱᱮ ᱚᱨᱟᱭ ᱢᱚᱱᱮ ᱵᱩᱡᱷᱟᱹᱣ ᱞᱮᱠᱟᱱ ᱫᱩᱞᱟᱹᱲ ᱫᱤᱥᱚᱢ ᱥᱚᱢᱟᱱ᱾ ᱮᱢᱟᱢ ᱜᱮᱭᱟᱭ ᱡᱩᱨᱤ ᱫᱩᱞᱟᱹᱲ ᱛᱟᱢᱟᱱ᱾ ᱥᱤᱧ ᱪᱟᱸᱫᱚ ᱛᱟᱨᱟᱥ ᱛᱮ ᱧᱤᱫᱟᱹ ᱪᱟᱸᱫᱚ ᱡᱩᱞᱩᱜ᱾ ᱫᱩᱞᱟᱹᱲᱤᱭᱟᱹ ᱠᱚᱣᱟᱜ ᱜᱚᱨᱚᱡᱽ ᱛᱮ ᱧᱤᱫᱟᱹ ᱧᱩᱛᱟᱹᱢ ᱢᱩᱞᱩᱜ᱾ ᱦᱚᱨᱚᱜ ᱞᱤᱫᱤᱧᱟᱢ ᱠᱤᱭᱟᱹ ᱥᱤᱸᱫᱩᱨ, ᱥᱟᱢᱴᱟᱣ ᱞᱟᱛᱟᱨ ᱫᱟᱹᱣᱲᱟᱹ ᱪᱮᱛᱟᱱ᱾ ᱡᱟᱣᱨᱟ ᱞᱮᱱᱟ ᱠᱚ ᱟᱹᱛᱩ ᱢᱟᱹᱡᱷᱤ ᱢᱚᱬᱮ ᱦᱚᱲ ᱠᱚ ᱟᱹᱛᱟᱹᱱ᱾ ᱦᱚᱨᱚᱜ ᱞᱤᱫᱤᱧᱟᱢ ᱞᱮᱸᱜᱟ ᱛᱤᱨᱮ ᱥᱟᱠᱚᱢ, ᱥᱚᱱᱟ ᱨᱩᱯᱟᱹ ᱛᱟᱢᱵᱟ᱾ ᱯᱟᱱᱛᱮ ᱞᱮ ᱞᱟᱝᱟ ᱠᱚ ᱠᱤᱛᱟᱹ ᱯᱟᱹᱴᱤ ᱟᱴᱮᱫ ᱠᱟᱛᱮ᱾ ᱪᱮᱫᱟᱜ ᱵᱟᱢ ᱫᱚᱦᱚᱧᱟ ᱠᱚ ᱟᱧᱪᱟᱨ ᱫᱷᱩᱲᱤ ᱠᱟᱛᱮ? ᱪᱮᱫᱟᱜ ᱵᱟᱢ ᱫᱚᱦᱚᱧᱟ ᱠᱚ? ᱟᱢ ᱦᱚᱸᱛᱚ ᱜᱚ ᱫᱤᱥᱚᱢ ᱦᱚᱲ ᱥᱟᱢᱟᱝ ᱨᱮ ᱵᱟᱯᱞᱟ ᱠᱟᱛᱮᱧ ᱟᱹᱜᱩ ᱟᱠᱟᱫ ᱢᱮᱭᱟ᱾ ᱢᱟ, ᱟᱢ ᱫᱚ ᱛᱮᱦᱮᱧ ᱨᱮᱜᱮ ᱤᱠᱟᱹ ᱠᱟᱱ ᱢᱮᱭᱟ᱾ ᱱᱟᱭ ᱱᱟᱯᱟᱭ ᱛᱮ ᱛᱮᱦᱮᱧ ᱠᱷᱚᱱ ᱡᱤᱭᱚᱱ ᱞᱟᱝ ᱠᱷᱟᱸᱰᱟᱣᱟ᱾ ᱛᱮᱦᱮᱧ ᱠᱷᱚᱱ ᱜᱮ ᱟᱫᱚ ᱢᱟ, ᱟᱢ ᱦᱚᱸ ᱱᱚᱣᱟ ᱠᱤᱨᱟᱹ ᱟᱛᱟᱝ ᱛᱟᱞᱟᱝ ᱢᱮ᱾ ᱪᱮᱫᱟᱜ? ᱵᱟᱢ ᱫᱚᱦᱚᱧᱟ ᱜᱚ, ᱟᱧᱪᱟᱨ ᱫᱷᱩᱲᱤ ᱠᱟᱛᱮ᱾ ᱚᱠᱛᱚ ᱫᱚ ᱪᱟᱵᱟᱣ ᱟᱠᱟᱱᱟ᱾ ᱡᱤᱵᱤ ᱡᱟᱦᱮᱨ ᱜᱟᱲ ᱥᱮᱢᱞᱮᱫ ᱜᱳᱞᱟᱯᱟᱲᱟ ᱵᱚᱲᱚ ᱯᱩᱨᱩᱞᱤᱭᱟᱹ᱾ ᱡᱤᱵᱤ ᱡᱟᱦᱮᱨ ᱜᱟᱲ ᱥᱮᱢᱞᱮᱫ ᱜᱳᱞᱟᱯᱟᱲᱟ ᱵᱚᱲᱚ ᱯᱩᱨᱩᱞᱤᱭᱟᱹ᱾ ᱟᱯᱮ ᱟᱹᱰᱤ ᱞᱚᱜᱚᱱ ᱜᱨᱤᱱ ᱨᱩᱢ ᱛᱮᱯᱮ ᱦᱤᱡᱩᱜ ᱠᱟᱱᱟ᱾ ᱦᱮᱞᱳ᱾ ᱡᱤᱵᱤ ᱡᱟᱦᱮᱨ ᱜᱟᱲ ᱥᱮᱢᱞᱮᱫ ᱜᱳᱞᱟᱯᱟᱲᱟ ᱵᱚᱲᱚ ᱯᱩᱨᱩᱞᱤᱭᱟᱹ᱾ ᱥᱩᱛᱨᱮᱛ ᱜᱚᱢᱠᱮ ᱵᱟᱵᱞᱩ ᱢᱩᱨᱢᱩ, ᱟᱯᱮ ᱨᱮᱱ ᱫᱚᱲᱦᱟ ᱛᱮ ᱟᱹᱰᱤ ᱞᱚᱜᱚᱱ ᱵᱟᱥᱠᱮ ᱡᱩᱨᱤ ᱢᱚᱦᱚᱞ ᱜᱟᱭᱟᱱ ᱜᱟᱲ ᱯᱟᱦᱴᱟ ᱠᱷᱚᱱ ᱡᱟᱦᱟᱸ ᱢᱤᱫ ᱦᱩᱰᱤᱧ ᱜᱟᱭᱟᱱ ᱮ ᱥᱟᱯᱲᱟᱣ ᱞᱮᱫ ᱫᱚ, ᱚᱱᱟ ᱜᱟᱭᱟᱱ ᱫᱚ ᱱᱚᱰᱮ ᱜᱮᱞᱮ ᱢᱩᱪᱟᱹᱫ ᱠᱮᱫᱟ᱾ ᱢᱟ ᱮᱱᱠᱷᱟᱱ ᱫᱚᱥᱟᱨ ᱜᱟᱨ ᱛᱮ ᱛᱟᱦᱮᱸᱭᱮᱱᱟ ᱧᱮᱧᱮᱞᱤᱭᱟᱹ ᱥᱟᱭ ᱥᱩᱵᱩᱫᱟ ᱵᱚᱭᱦᱟ ᱵᱩᱦᱤᱱ, ᱭᱳ ᱵᱟᱵᱟ, ᱵᱤᱪᱟᱹᱨᱤᱭᱟᱹ ᱜᱚᱢᱠᱮ ᱠᱚᱴᱷᱮᱱ, ᱟᱞᱮ ᱠᱷᱚᱱ ᱢᱟᱨᱟᱝ ᱠᱚᱴᱷᱮᱱ ᱫᱚ ᱡᱚᱦᱟᱨ ᱟᱨ ᱦᱩᱰᱤᱧ ᱠᱚᱴᱷᱮᱱ ᱫᱚ ᱦᱟᱯᱮᱱ ᱞᱟᱹᱜᱤᱫ ᱡᱤᱛᱠᱟᱹᱨ ᱛᱷᱩᱢ᱾ ᱢᱟ ᱮᱱᱠᱷᱟᱱ ᱵᱤᱫᱟᱹᱭ ᱡᱚᱦᱟᱨ᱾ ᱱᱤᱛᱚᱜ ᱫᱚ ᱜᱟᱭᱟᱱ ᱠᱚ ᱩᱫᱩᱜ ᱥᱚᱫᱚᱨ ᱟᱵᱚᱱ ᱠᱟᱱᱟ ᱡᱤᱵᱤ ᱡᱟᱦᱮᱨ ᱜᱟᱲ ᱥᱮᱢᱞᱮᱫ ᱜᱳᱞᱟᱯᱟᱲᱟ ᱵᱚᱲᱚ ᱯᱩᱨᱩᱞᱤᱭᱟᱹ᱾ ᱱᱤᱭᱟᱹ ᱛᱟᱭᱚᱢ ᱥᱟᱯᱲᱟᱣ ᱯᱮ ᱛᱟᱦᱮᱱ ᱠᱟᱱᱟ ᱢᱟᱱ ᱢᱩᱞᱩᱠ ᱠᱷᱮᱨᱣᱟᱞ ᱜᱟᱭᱟᱱ ᱢᱚᱦᱚᱞ᱾ ᱱᱤᱭᱟᱹ ᱛᱟᱭᱚᱢ ᱥᱟᱯᱲᱟᱣ ᱯᱮ ᱛᱟᱦᱮᱱ ᱠᱟᱱᱟ, ᱦᱮᱸ ᱛᱚ, ᱩᱱᱠᱩ ᱜᱮᱛᱚ᱾ ᱱᱤᱛᱚᱜ ᱫᱚᱠᱚ ᱩᱫᱩᱜ ᱥᱚᱫᱚᱨ ᱟᱵᱚᱱ ᱠᱟᱱᱟ ᱡᱟᱦᱮᱨ ᱜᱟᱲ ᱥᱮᱢᱞᱮᱫ ᱜᱳᱞᱟᱯᱟᱲᱟ᱾ ᱡᱤᱵᱤ ᱡᱟᱦᱮᱨ ᱜᱟᱲ ᱥᱮᱢᱞᱮᱫ ᱜᱳᱞᱟᱯᱟᱲᱟ ᱵᱚᱲᱚ ᱯᱩᱨᱩᱞᱤᱭᱟᱹ᱾ ᱯᱩᱛᱷᱤ ᱧᱩᱛᱩᱢ ᱥᱟᱶᱛᱟ ᱫᱮᱵᱚᱱ ᱥᱩᱥᱟᱹᱨᱟ᱾ ᱚᱱᱚᱞᱤᱭᱟᱹ ᱟᱞᱟᱠᱡᱟᱲᱤ ᱢᱩᱨᱢᱩ᱾ ᱥᱩᱛᱨᱮᱛ ᱜᱚᱢᱠᱮ ᱵᱟᱵᱞᱩ ᱢᱩᱨᱢᱩ᱾